ᱥᱟᱯᱷᱟᱭ ᱛᱟᱭ ᱢᱮ᱾ ᱤᱧ ᱞᱟᱹᱭᱟᱢ ᱠᱟᱱᱟ, ᱟᱢ ᱜᱮ ᱥᱟᱯᱷᱟᱭ ᱛᱟᱭ ᱢᱮ᱾ ᱤᱧ ᱫᱚ ᱪᱮᱫ ᱤᱧ ᱥᱟᱯᱷᱟᱭ ᱛᱟᱭᱟ? ᱟᱢ ᱥᱟᱯᱷᱟᱭ ᱛᱟᱭ ᱢᱮ᱾ ᱰᱟᱹᱝᱨᱤ ᱥᱟᱹᱲᱤ ᱤᱧ ᱞᱟᱹᱭᱟᱢ ᱠᱟᱱᱟ, ᱤᱧ ᱫᱚ ᱵᱟᱹᱧ ᱥᱟᱯᱷᱟ ᱫᱟᱲᱮᱭᱟᱜ ᱛᱟᱭᱟ ᱥᱮ᱾ ᱵᱟᱢ ᱥᱟᱯᱷᱟ ᱫᱟᱲᱮᱭᱟᱜ ᱛᱟᱭ ᱛᱮᱦᱚᱸ ᱫᱟᱹᱲ ᱟᱹᱜᱩ ᱠᱟᱜ ᱢᱮ, ᱦᱤᱨᱳ ᱠᱚ ᱛᱤᱧ ᱚᱱᱟ ᱠᱷᱟᱹᱛᱤᱨ ᱵᱟᱝ ᱰᱟᱹᱝᱨᱤ ᱥᱟᱹᱲᱤ᱾ ᱤᱧ ᱞᱟᱹᱭᱟᱢ ᱠᱟᱱᱟ, ᱵᱟᱹᱧ ᱥᱟᱯᱷᱟ ᱫᱟᱲᱮᱭᱟᱜ ᱛᱟᱭᱟ᱾ ᱟᱢ ᱤᱧᱮᱢ ᱞᱟᱹᱭ ᱫᱚ ᱡᱟᱦᱟᱱᱟᱜ ᱫᱚ ᱟᱢᱮᱢ ᱟᱹᱜᱩ ᱟᱢ ᱫᱚ ᱵᱟᱢ ᱞᱟᱹᱭ ᱛᱟᱦᱮᱸ ᱠᱟᱱᱟ᱾ ᱦᱮᱸ, ᱟᱢ ᱫᱚ ᱵᱟᱢ ᱞᱟᱹᱭᱮᱜᱼᱟ, ᱟᱢ ᱫᱚ ᱵᱟᱝ᱾ ᱟᱢ ᱦᱚᱸᱛᱚᱢ ᱞᱟᱹᱭ ᱠᱮᱫ ᱛᱟᱭ ᱢᱮ᱾ ᱟᱡ ᱟᱢ ᱥᱟᱯᱷᱟᱭ ᱠᱷᱟᱹᱛᱤᱨ ᱫᱟᱹᱲ ᱟᱹᱜᱩ ᱟᱠᱟᱫ ᱫᱚ ᱵᱟᱝ ᱥᱟᱯᱷᱟ ᱫᱟᱲᱮᱭᱟᱜ ᱠᱟᱱᱟ᱾ ᱱᱚᱣᱟ ᱫᱚ ᱪᱮᱫ ᱠᱟᱱᱟ? ᱦᱟᱱᱮ ᱥᱟᱯᱷᱟᱭ ᱛᱟᱭ ᱢᱮ ᱞᱚᱜᱚᱱ᱾ ᱞᱟᱹᱭᱟᱢ ᱠᱟᱹᱱᱟᱹᱧ, ᱟᱢ ᱜᱮ ᱥᱟᱯᱷᱟᱭ ᱛᱟᱭ ᱢᱮ᱾ ᱤᱧ ᱫᱚ ᱪᱮᱫ ᱛᱮᱧ ᱥᱟᱯᱷᱟᱭᱟ? ᱥᱟᱯᱷᱟᱭ ᱛᱟᱭ ᱢᱮ, ᱚᱱᱟ ᱠᱷᱟᱹᱛᱤᱨ ᱫᱟᱹᱲ ᱦᱮᱡ ᱟᱠᱟᱱ ᱫᱚ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱵᱟᱢ ᱫᱟᱹᱲ ᱦᱮᱡ ᱟᱠᱟᱱᱟ, ᱚᱱᱟ ᱠᱷᱟᱹᱛᱤᱨ ᱦᱟᱱᱟ ᱥᱟᱯᱷᱟᱭ ᱢᱮ᱾ ᱤᱧ ᱫᱚ ᱢᱟᱲᱟᱝ ᱨᱮ ᱦᱮᱡ ᱟᱠᱟᱱᱟ, ᱚᱱᱟ ᱠᱷᱟᱹᱛᱤᱨ ᱥᱟᱯᱷᱟ ᱠᱷᱟᱹᱛᱤᱨ ᱯᱟᱨᱟ ᱫᱟ᱾ ᱥᱟᱯᱷᱟ, ᱥᱟᱯᱷᱟ᱾ ᱢᱟ, ᱡᱟᱦᱟᱸ ᱮᱱᱟ ᱡᱚᱸᱫᱽᱨᱟ ᱪᱟᱵᱟ ᱠᱮᱫ ᱛᱟᱭ ᱫᱚ, ᱦᱮᱸ᱾ ᱟᱢᱮᱢ ᱥᱟᱯᱷᱟᱭ ᱫᱚ? ᱤᱧ ᱥᱟᱯᱷᱟᱭ, ᱩᱱᱤ ᱰᱟᱹᱝᱨᱤ ᱥᱟᱹᱲᱤ ᱢᱟᱹᱭᱡᱩ ᱡᱚᱸᱫᱽᱨᱟ ᱦᱚᱴᱚ ᱠᱟᱜ ᱛᱮ, ᱦᱮᱸ, ᱞᱮᱵᱮᱫ ᱞᱟᱯᱟ ᱞᱩᱯᱩ ᱦᱚᱴᱚ ᱠᱟᱜ ᱛᱮ ᱟᱨᱦᱚᱸ ᱵᱟᱹᱜᱤ ᱦᱚᱴᱚᱣᱟᱜ ᱱᱟ᱾ ᱤᱧ ᱠᱚᱫᱚ ᱱᱟ ᱵᱟᱹᱧ ᱥᱟᱯᱷᱟᱭ ᱛᱟᱭᱟ, ᱛᱟᱦᱮᱸ ᱞᱮᱱ ᱜᱮ, ᱧᱮᱞ ᱞᱮᱜᱮ᱾ ᱟᱡ ᱮ ᱞᱮᱵᱮᱫ ᱡᱚᱸᱫᱽᱨᱟᱭᱟ, ᱤᱧ ᱥᱟᱯᱷᱟᱭᱟ᱾ ᱵᱟᱝ, ᱟᱹᱰᱤ ᱢᱟᱹᱭ ᱚᱠᱟᱛᱮᱢ ᱪᱟᱞᱟᱣ ᱮᱱᱟ? ᱚᱲᱟᱜ ᱵᱷᱤᱛᱤᱨ ᱨᱮ ᱚᱱᱟ ᱠᱟᱱᱟ᱾ ᱤᱭᱟ ᱢᱟ, ᱱᱩᱭ ᱫᱚ ᱠᱩᱴᱩᱞ ᱫᱚ ᱢᱤᱫ ᱧᱤᱫᱟᱹ ᱱᱚᱰᱮ ᱵᱟᱦᱨᱮ ᱥᱮᱫ ᱨᱮᱜᱮ ᱡᱟᱹᱯᱤᱫ ᱞᱮᱜᱼᱟ ᱥᱮ ᱪᱮᱫ ᱭᱟ? ᱮ ᱠᱩᱴᱩᱞ, ᱠᱩᱴᱩᱞ ᱭᱟ᱾ ᱦᱮᱸ? ᱮ ᱠᱩᱴᱩᱞ᱾ ᱭᱟ, ᱵᱮᱨᱮᱫ ᱞᱮᱱ᱾ ᱟᱢ ᱫᱚ ᱥᱚᱱᱟ ᱱᱤᱛ ᱦᱚᱸᱢ ᱡᱟᱹᱯᱤᱫ ᱟᱠᱟᱫ ᱜᱮᱭᱟ ᱵᱟ? ᱮ ᱥᱚᱵᱟᱱ, ᱭᱟᱢ ᱦᱮᱡ ᱮᱱᱟ ᱵᱟ? ᱢᱟ, ᱢᱟ, ᱫᱩᱲᱩᱵ ᱢᱮ᱾ ᱭᱟ, ᱦᱳᱭ, ᱦᱮᱡ ᱮᱱᱟᱹᱧ, ᱵᱟᱲᱟᱭ ᱠᱮᱜᱼᱟᱢ᱾ ᱮ ᱥᱚᱵᱟᱱ᱾ ᱦᱚᱸ᱾ ᱭᱟ, ᱪᱮᱫ ᱠᱷᱟᱹᱛᱤᱨᱮᱢ ᱦᱮᱡ ᱟᱠᱟᱱᱟ ᱚᱱᱟ ᱢᱟ ᱵᱟᱹᱧ ᱠᱩᱞᱤᱭᱮᱫ ᱢᱮ᱾ ᱢᱟ ᱞᱟᱹᱭ ᱢᱮ, ᱪᱮᱫ ᱠᱷᱟᱹᱛᱤᱨᱮᱢ ᱦᱮᱡ ᱟᱠᱟᱱᱟ? ᱭᱟ, ᱪᱮᱫ ᱠᱷᱟᱹᱛᱤᱨ ᱵᱟ? ᱦᱳᱭ᱾ ᱭᱟ, ᱧᱮᱞ ᱢᱮᱥᱮ ᱠᱩᱴᱩᱞ᱾ ᱦᱚᱸ᱾ ᱭᱟ, ᱠᱟᱹᱢᱤ ᱠᱷᱚᱱ ᱦᱮᱡ ᱠᱟᱛᱮ ᱟᱵᱚ ᱛᱤᱱᱟᱹᱜ ᱫᱤᱱ ᱵᱚᱱ ᱛᱟᱦᱮᱸᱭᱮᱱᱟ? ᱛᱤᱱᱟᱹᱜ ᱫᱤᱱ ᱵᱚᱱ ᱟᱹᱰᱤ ᱫᱤᱱ ᱜᱮᱵᱚᱱ ᱛᱟᱦᱮᱸᱭᱮᱱᱟ᱾ ᱦᱳᱭ, ᱟᱹᱰᱤ ᱫᱤᱱ ᱜᱮᱵᱚᱱ ᱛᱟᱦᱮᱸᱭᱮᱱᱟ᱾ ᱟᱫᱚᱧ ᱞᱟᱹᱭ ᱵᱟᱲᱟᱭᱮᱫᱼᱟ, ᱟᱨ ᱫᱩᱥᱨᱟᱹ ᱦᱳᱴᱮᱞ ᱠᱟᱹᱢᱤ ᱜᱮᱵᱚᱱ ᱨᱩᱣᱟᱹᱲᱚᱜᱼᱟ᱾ ᱦᱳᱴᱮᱞ ᱠᱟᱹᱢᱤ? ᱦᱳᱭ᱾ ᱵᱟᱝ, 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 ᱵᱟᱝ᱾ ᱤᱧ ᱫᱚ ᱵᱟᱹᱧ ᱪᱟᱞᱟᱜᱼᱟ, ᱟᱯᱮ ᱜᱮ ᱪᱟᱞᱟᱜ ᱯᱮ ᱦᱳᱴᱮᱞ ᱠᱟᱹᱢᱤ ᱫᱚ᱾ ᱟᱞᱮ ᱞᱮ ᱪᱟᱞᱟᱜᱼᱟ᱾ ᱦᱳᱭ᱾ ᱦᱮᱸ ᱪᱮ ᱠᱩᱴᱩᱞ? ᱦᱮᱸ? ᱪᱮᱫᱟᱜ ᱵᱟᱢ ᱪᱟᱞᱟᱜᱼᱟ ᱞᱟᱹᱭ ᱢᱮᱥᱮ? ᱭᱟ, ᱛᱤᱱᱟᱹᱜ ᱪᱚᱨᱚᱠ ᱢᱤᱫ ᱛᱮᱵᱚᱱ ᱠᱟᱹᱢᱤᱭᱮᱫᱼᱟ, ᱢᱤᱫ ᱛᱮᱵᱚᱱ ᱪᱟᱞᱟᱜ ᱠᱟᱱᱟ, ᱢᱤᱫ ᱴᱷᱮᱱ ᱵᱚᱱ ᱛᱟᱦᱮᱱ ᱠᱟᱱᱟ, ᱢᱤᱫᱴᱤᱡ ᱠᱳᱢᱯᱟᱱᱤ ᱨᱮᱵᱚᱱ ᱠᱟᱹᱢᱤᱭᱮᱫᱼᱟ᱾ ᱟᱢᱮᱢ ᱞᱟᱹᱭᱮᱫᱼᱟ ᱡᱮ ᱵᱟᱢ ᱪᱟᱞᱟᱜᱼᱟ, ᱪᱮᱫᱟᱜ ᱱᱟᱦᱟᱜ ᱵᱟᱢ ᱪᱟᱞᱟᱣ ᱜᱚᱫᱚᱜᱼᱟ? ᱭᱟ, ᱦᱳᱭ, ᱡᱚᱛᱚ ᱢᱤᱫᱴᱮᱱ ᱠᱳᱢᱯᱟᱱᱤ ᱨᱮᱜᱮ ᱵᱚᱱ ᱛᱟᱦᱮᱸ ᱫᱚᱵᱚᱱ ᱛᱟᱦᱮᱱ ᱠᱟᱱᱟ᱾ ᱟᱯᱮ ᱫᱚ ᱟᱹᱰᱤ ᱟᱯᱮ ᱪᱟᱞᱟᱠ ᱫᱚ᱾ ᱪᱮᱫ ᱪᱟᱞᱟᱠ ᱫᱚ? ᱟᱯᱮ ᱫᱚ ᱡᱚᱛᱚ ᱪᱟᱞᱟᱠ ᱪᱟᱞᱟᱠ ᱠᱚ ᱯᱮ ᱡᱚᱴᱟᱣ ᱟᱠᱟᱱ ᱛᱮ ᱦᱟᱱᱟ ᱮᱢᱚᱜ ᱠᱟᱹᱢᱤ ᱨᱮᱯᱮ ᱛᱟᱦᱮᱸ ᱠᱚᱜ ᱠᱟᱱᱟ᱾ ᱦᱚᱸ᱾ ᱟᱨ ᱤᱧ ᱥᱮᱬᱟ ᱫᱚ ᱦᱟᱱᱟ ᱜᱟᱥᱟᱣ ᱦᱚᱪᱚᱧ ᱠᱟᱱᱟ ᱯᱮ ᱦᱟᱱᱟ ᱵᱟᱹᱴᱤ ᱠᱚ᱾ ᱟᱨ ᱩᱱᱠᱩ ᱦᱳᱴᱮᱞ ᱨᱮ ᱚᱠᱚᱭ ᱡᱚᱢ ᱠᱚ ᱦᱤᱡᱩᱜᱼᱟ, ᱩᱱᱠᱩ ᱡᱚᱢ ᱠᱚ ᱱᱚ ᱥᱟᱞᱟ ᱜᱷᱚᱱᱴᱟ ᱜᱷᱚᱱᱴᱟ ᱠᱚ ᱡᱚᱢᱟ᱾ ᱟᱨ ᱚᱱᱟ ᱛᱷᱟᱹᱨᱤ ᱨᱮᱢᱟ ᱨᱤᱴᱷᱟᱹ ᱠᱚᱜ ᱫᱚ ᱥᱟᱞᱟ ᱜᱟᱥᱟᱣ ᱜᱟᱥᱟᱣ ᱛᱮ ᱢᱩᱥᱠᱤᱞ ᱪᱟᱵᱟᱜᱼᱟ᱾ ᱪᱷᱟᱰᱟᱣ ᱜᱮ ᱵᱟᱝ ᱪᱷᱟᱰᱟᱜᱼᱟ᱾ ᱟᱨ ᱟᱯᱮ ᱚᱸᱰᱮ ᱯᱮ ᱠᱷᱟᱹᱞᱤ ᱯᱮ ᱦᱚᱦᱚᱭᱟ ᱱᱟᱛᱮ ᱠᱷᱚᱱ, "ᱭᱟ, ᱞᱚᱜᱚᱱ ᱟᱹᱜᱩᱭ ᱢᱮ, ᱞᱚᱜᱚᱱ ᱟᱹᱜᱩᱭ ᱢᱮ᱾" ᱥᱟᱞᱟ ᱟᱯᱮ ᱯᱮ ᱜᱟᱥᱟᱣ ᱥᱮᱫ ᱫᱚᱯᱮ ᱴᱷᱤᱠᱟᱹᱭᱟ, ᱚᱱᱟ ᱛᱤᱱ ᱦᱟᱨᱠᱮᱛ ᱛᱟᱭᱚᱢ ᱛᱮ ᱜᱟᱥᱟᱣ ᱠᱟᱹᱢᱤ ᱫᱚ᱾ ᱟᱯᱮ ᱢᱟ ᱠᱷᱟᱹᱞᱤ ᱛᱷᱟᱹᱨᱤ ᱨᱮᱠᱚ ᱞᱩ ᱟᱯᱮ, ᱠᱷᱟᱹᱞᱤ ᱯᱮ ᱮᱢ ᱦᱚᱴᱚ ᱟᱠᱚᱣᱟ᱾ ᱭᱟ, ᱚᱱᱟᱛᱮ ᱤᱧ ᱞᱟᱹᱭᱮᱜᱼᱟ, ᱱᱤᱭᱟᱹ ᱫᱷᱟᱣ ᱫᱚ ᱤᱧ ᱫᱚ ᱵᱟᱹᱧ ᱨᱩᱣᱟᱹᱲᱟ᱾ ᱵᱟᱢ ᱨᱩᱣᱟᱹᱲᱟ? ᱚᱦᱚᱸ᱾ ᱭᱟ, ᱟᱸᱡᱚᱢ ᱢᱮ᱾ ᱭᱟ, ᱪᱮᱫ ᱢᱟᱥᱮ, ᱭᱟ, ᱨᱩᱣᱟᱹᱲᱚᱜ ᱵᱚᱱ ᱵᱟᱲᱟᱭ ᱠᱟᱱ᱾ ᱭᱟ, ᱜᱤᱫᱽᱨᱟᱹ ᱵᱟᱝ ᱦᱩᱭᱩᱜ ᱠᱟᱱ ᱛᱟᱵᱚᱱ, ᱵᱟᱝᱠᱷᱟᱱ ᱟᱢ ᱡᱩᱫᱤ ᱵᱟᱢ ᱪᱟᱞᱟᱜᱼᱟ, ᱮᱱᱠᱷᱟᱱ ᱟᱨ ᱢᱤᱫ ᱦᱚᱲ ᱚᱠᱟ ᱨᱮᱞᱮ ᱧᱟᱢᱮᱭᱟ, ᱞᱟᱹᱭ ᱢᱮᱥᱮ? ᱭᱟ, ᱧᱮᱞ ᱢᱮ᱾ ᱦᱮᱸ? ᱱᱤᱭᱟᱹ ᱫᱷᱟᱣ ᱵᱚᱱ ᱪᱟᱞᱟᱜᱼᱟ᱾ ᱱᱤᱭᱟᱹ ᱫᱷᱟᱣ ᱫᱚ ᱱᱟᱦᱟᱜ ᱟᱢ ᱫᱚ ᱱᱟᱦᱟᱜ ᱮᱢᱚᱜ ᱫᱟᱭᱤᱛᱛᱚ ᱨᱤᱧ ᱵᱷᱮᱡᱟ ᱢᱮᱭᱟ ᱱᱟᱦᱟᱜ, ᱵᱟᱲᱟᱭ ᱠᱮᱭᱟᱢ? ᱮᱢᱚᱜ ᱫᱟᱭᱤᱛᱛᱚ ᱨᱮ, ᱮᱢᱚᱜ ᱫᱟᱭᱤᱛᱛᱚ ᱨᱤᱧ ᱵᱷᱮᱡᱟ ᱢᱮᱭᱟ᱾ ᱟᱨ ᱢᱤᱫ ᱦᱚᱲ ᱱᱟᱦᱟᱜ ᱩᱱᱤ ᱴᱷᱩᱝᱨᱩᱭᱟ᱾ ᱦᱮᱸ᱾ ᱩᱱᱤ ᱵᱚᱱ ᱵᱷᱮᱡᱟᱭᱟ, ᱩᱱᱤ ᱵᱚᱠᱟ ᱵᱚᱠᱟ ᱫᱷᱟᱨᱟ ᱧᱚᱜ ᱜᱮ, ᱩᱱᱤ ᱜᱟᱥᱟᱣ ᱵᱚᱱ ᱵᱷᱮᱡᱟ ᱜᱚᱫ ᱠᱟᱭᱟ᱾ ᱩᱱᱤ ᱜᱟᱥᱟᱣ ᱵᱚᱱ ᱵᱷᱮᱡᱟᱭᱟ᱾ ᱦᱳᱭ, ᱚᱱᱠᱟ ᱠᱷᱟᱱ ᱫᱚᱧ ᱪᱟᱞᱟᱜᱼᱟ, ᱟᱨ ᱵᱟᱝᱠᱷᱟᱱ ᱫᱚ ᱱᱚᱝᱠᱟ ᱜᱟᱥᱟᱣ ᱦᱚᱪᱚᱧᱟ ᱯᱮ, ᱚᱱᱠᱟ ᱵᱟᱹᱧ ᱪᱟᱞᱟᱜᱼᱟ᱾ ᱟᱯᱮᱭᱟᱜ ᱥᱩᱵᱚᱞᱮ ᱯᱷᱳᱱ ᱠᱟᱜᱼᱟ, ᱵᱟᱲᱟᱭ ᱠᱮᱫᱟ᱾ ᱥᱩᱵᱚᱞᱮ ᱯᱷᱳᱱ ᱠᱟᱜᱼᱟ, ᱦᱳᱭ᱾ ᱦᱚᱸ, ᱦᱮᱞᱳ᱾ ᱦᱳᱭ, ᱭᱟ, ᱥᱚᱵᱟᱱ᱾ ᱭᱟ, ᱪᱮᱫ ᱤᱧ ᱯᱷᱳᱱ ᱞᱮᱜᱼᱟ ᱵᱟ? ᱭᱟ, ᱚᱱᱮ ᱠᱟᱹᱢᱤ ᱠᱟᱛᱷᱟ, ᱰᱤᱥᱠᱟᱭ ᱦᱳᱴᱮᱞ ᱨᱮᱵᱚᱱ ᱪᱟᱞᱟᱜᱼᱟ ᱠᱟᱹᱢᱤ᱾ ᱪᱮᱫ ᱮᱢ ᱞᱟᱹᱭ ᱠᱮᱜᱼᱟ? ᱱᱤᱭᱟᱹ ᱫᱷᱟᱣ ᱦᱚᱸ ᱚᱱᱟ ᱰᱤᱥᱠᱟᱭ ᱨᱮᱜᱮ ᱪᱟᱞᱟᱣ ᱦᱩᱭᱩᱜᱼᱟ ᱵᱟ? ᱮᱭ, ᱵᱟᱝᱟ, ᱵᱟᱝᱟ, ᱭᱟ, ᱚᱸᱰᱮ ᱰᱤᱥᱠᱟᱭ ᱨᱮᱫᱚ ᱵᱟᱵᱚᱱ ᱪᱟᱞᱟᱜᱼᱟ᱾ ᱭᱟ, ᱵᱟᱝᱟ ᱭᱟᱢ᱾ ᱦᱮᱸ ᱛᱮᱭᱟ, ᱪᱮᱫ ᱠᱷᱟᱹᱛᱤᱨ ᱱᱟᱜ ᱵᱟᱵᱚ ᱪᱟᱞᱟᱜᱼᱟ ᱞᱟᱹᱭ ᱢᱮᱥᱮ? ᱟᱢ ᱩᱭᱦᱟᱹᱨᱮᱜ ᱟᱢ ᱥᱮ ᱵᱟᱝᱟ, ᱦᱟᱱᱟ ᱫᱷᱟᱣ ᱯᱮᱭᱟ ᱯᱩᱨᱟᱹ 12 ᱜᱷᱚᱱᱴᱟ ᱠᱚ ᱠᱷᱟᱴᱟᱣᱮᱫ ᱵᱚᱱᱟ, ᱟᱨᱦᱚᱸ ᱫᱚᱨᱢᱟ ᱫᱚ 18,000 ᱜᱮ, ᱟᱨ ᱮᱴᱟᱜ ᱠᱚᱨᱮ ᱵᱚᱱ ᱪᱟᱞᱟᱣ ᱞᱮᱱᱠᱷᱟᱱ ᱫᱚ ᱚᱱᱟ ᱠᱷᱚᱱᱟᱜ ᱰᱷᱮᱨ ᱠᱚ ᱮᱢᱚᱜᱼᱟ ᱭᱟ᱾ ᱟᱨ ᱞᱟᱹᱭᱟᱫ ᱵᱚᱱᱟ ᱠᱚ 18,000, ᱠᱤᱱᱛᱩ ᱯᱮᱢᱮᱱᱴ ᱡᱚᱦᱚᱜ ᱚᱠᱟ ᱞᱮᱠᱟ ᱠᱮᱫ ᱵᱚᱱᱟ, ᱢᱟᱱᱮ ᱡᱚᱢ ᱞᱟᱹᱜᱤᱫ ᱱᱤᱱᱟᱹᱜ ᱮ ᱠᱚᱴᱟᱣ ᱠᱮᱫ ᱛᱟᱵᱚᱱᱟ, ᱛᱟᱦᱮᱱ ᱞᱟᱹᱜᱤᱫ ᱱᱤᱱᱟᱹᱜ ᱮ ᱠᱚᱴᱟᱣ ᱠᱮᱫ ᱛᱟᱵᱚᱱᱟ, ᱢᱤᱫ ᱨᱚᱠᱚᱢ ᱠᱚ ᱨᱚᱯᱚᱲ ᱠᱮᱫ ᱵᱚᱱᱟ ᱟᱨ ᱢᱤᱫ ᱨᱚᱠᱚᱢ ᱚᱸᱰᱮ ᱫᱚ ᱦᱩᱭᱮᱱᱟ᱾ ᱚᱦᱚ, ᱚᱱᱟ ᱠᱷᱟᱹᱛᱤᱨ ᱵᱟᱝᱟ ᱟᱢ ᱵᱟ᱾ ᱭᱟ, ᱧᱮᱞ ᱢᱮ, ᱦᱳᱭ᱾ ᱭᱟ, ᱢᱟᱲᱟᱝ ᱡᱚᱠᱷᱟ ᱠᱟᱹᱢᱤ ᱵᱚᱱ ᱪᱟᱞᱟᱣ ᱞᱮᱱ ᱫᱚ, ᱩᱱ ᱡᱚᱠᱷᱟ ᱫᱚ ᱟᱨ ᱢᱤᱫᱴᱤᱡ ᱠᱚᱱᱴᱨᱟᱠᱴᱚᱨ ᱛᱟᱦᱮᱸ ᱞᱮᱱᱟᱭ, ᱵᱟᱲᱟᱭ ᱠᱮᱭᱟᱢ᱾ ᱱᱤᱭᱟᱹ ᱫᱮᱠᱷᱟ ᱫᱚ ᱵᱚᱫᱚᱞ ᱟᱠᱟᱱᱟᱭ ᱭᱟ᱾ ᱩᱱᱤ ᱠᱚᱱᱴᱨᱟᱠᱴᱚᱨ ᱮ ᱞᱟᱹᱭᱮᱜᱼᱟ ᱡᱮ 8 ᱜᱷᱚᱱᱴᱟ ᱢᱟᱱᱮ 8 ᱜᱷᱚᱱᱴᱟ ᱜᱮ ᱰᱤᱭᱩᱴᱤ ᱦᱩᱭᱩᱜᱼᱟ᱾ ᱭᱟ, ᱱᱩᱭ ᱫᱚ ᱟᱹᱰᱤ ᱵᱮᱥᱟᱭ, ᱵᱟᱲᱟᱭ ᱠᱮᱭᱟᱢ, ᱚᱱᱟᱛᱮ ᱪᱟᱞᱟᱜ ᱤᱧ ᱞᱟᱹᱭᱮᱜᱼᱟ᱾ ᱟᱪᱪᱷᱟ, ᱟᱨ ᱢᱤᱫᱴᱤᱡ ᱪᱮᱫ ᱠᱟᱛᱷᱟ ᱢᱟᱥᱮ? ᱭᱟ, ᱟᱯᱮ ᱟᱹᱛᱩ ᱨᱮᱱ ᱛᱤᱱᱟᱹᱜ ᱠᱚᱲᱟ ᱠᱚ ᱢᱮᱱᱟᱜ ᱠᱚᱣᱟ ᱭᱟ? ᱪᱟᱞᱟᱜ ᱟᱠᱚ ᱥᱮ ᱵᱟᱝᱟ? ᱟᱨ ᱵᱟᱠᱷᱟᱱ ᱩᱱᱠᱩ ᱤᱫᱤ ᱛᱚᱨᱟ ᱦᱩᱭᱩᱜᱼᱟ᱾ ᱭᱟ, ᱟᱞᱮ ᱥᱮᱫ ᱨᱮᱱ ᱫᱚ ᱮᱴᱟᱜ ᱨᱮᱠᱚ ᱪᱟᱞᱟᱣ ᱦᱩᱭᱮᱱᱟ᱾ ᱤᱧ ᱫᱚ ᱱᱚᱜᱼᱚᱭ ᱨᱚᱦᱚᱭ ᱜᱤᱧ ᱛᱟᱭᱚᱢ ᱧᱚᱜ ᱟᱠᱟᱱ ᱛᱟᱦᱮᱸᱫ ᱥᱮ, ᱚᱱᱟ ᱠᱷᱟᱹᱛᱤᱨ ᱜᱮ ᱵᱟᱹᱧ ᱪᱟᱞᱟᱣ ᱟᱠᱟᱱᱟ᱾ ᱟᱨ ᱵᱟᱝᱠᱷᱟᱱ ᱫᱚ ᱟᱞᱮ ᱴᱚᱞᱟ ᱠᱚᱨᱮᱱ ᱫᱚ ᱯᱨᱟᱭ ᱡᱚᱛᱚ ᱜᱮᱠᱚ ᱪᱟᱞᱟᱜ ᱠᱚᱫᱚ ᱠᱚ ᱪᱟᱞᱟᱣ ᱪᱟᱵᱟ ᱜᱚᱫ ᱟᱠᱟᱱᱟ᱾ ᱟᱨ ᱛᱤᱱᱟᱹᱜ ᱢᱮᱱᱟᱜ ᱠᱚᱣᱟ, ᱩᱱᱠᱩ ᱫᱚ ᱵᱟᱦᱨᱮ ᱠᱟᱹᱢᱤ ᱠᱚᱫᱚ ᱵᱟᱠᱚ ᱪᱟᱞᱟᱜᱼᱟ, ᱵᱟᱲᱟᱭ ᱠᱮᱜᱼᱟᱢ᱾ ᱦᱳᱭ, ᱚᱱᱟ ᱠᱷᱟᱹᱛᱤᱨ ᱤᱧ ᱞᱟᱹᱭᱮᱜᱼᱟ, ᱟᱯᱮ ᱚᱸᱰᱮ ᱛᱤᱱᱟᱹᱜ ᱠᱚᱲᱟ ᱯᱮ ᱚᱰᱚᱠ ᱟᱠᱟᱱᱟ, ᱤᱱᱟᱹᱜ ᱨᱮᱱᱟᱜ ᱜᱮ ᱴᱤᱠᱚᱴ ᱛᱟᱵᱚᱱ ᱢᱮ᱾ ᱟᱨ ᱪᱮᱫ ᱢᱟᱥᱮ? ᱭᱟ, ᱱᱤᱭᱟᱹ ᱫᱷᱟᱣ ᱫᱚ ᱯᱩᱨᱟᱹ ᱮᱥᱤ ᱛᱮᱵᱚᱱ ᱪᱟᱞᱟᱜᱼᱟ ᱭᱟ᱾ ᱟᱹᱰᱤ ᱠᱚᱥᱴᱚ ᱠᱟᱱᱟ ᱱᱚᱣᱟ ᱢᱚᱴᱟ ᱦᱚᱲᱢᱚ ᱥᱮᱬᱟ᱾ ᱟᱨ ᱦᱳᱴᱮᱞ ᱠᱟᱹᱢᱤ ᱫᱚ ᱚᱱᱠᱟᱱ ᱜᱮᱭᱟ, ᱵᱟᱲᱟᱭ ᱠᱮᱜᱼᱟᱢ᱾ ᱡᱚᱢ ᱢᱟᱠᱚ ᱮᱢᱟ ᱵᱚᱱ ᱠᱟᱱ ᱜᱮ ᱛᱟᱦᱮᱸᱫ᱾ ᱟᱫᱚ ᱱᱤᱛᱚᱜ ᱱᱚᱣᱟ ᱡᱮᱱᱟᱨᱮᱞ ᱵᱚᱜᱤ ᱠᱚᱛᱮ ᱪᱟᱞᱟᱜ ᱫᱚ ᱟᱹᱰᱤ ᱠᱚᱥᱴᱚ ᱵᱩᱡᱷᱟᱹᱜ ᱠᱟᱱᱟ᱾ ᱚᱱᱟ ᱠᱷᱟᱹᱛᱤᱨ ᱵᱚᱨᱚᱢ ᱮᱠᱥᱴᱨᱟ ᱪᱟᱞᱟᱣ ᱦᱚᱪᱚᱱᱚᱜ, ᱮᱱ ᱨᱮᱦᱚᱸ ᱮᱥᱤ ᱵᱚᱜᱤ ᱨᱮ ᱴᱤᱠᱚᱴ ᱟᱵᱚᱱ ᱢᱮ᱾ ᱭᱟ ᱦᱳᱭ, ᱟᱢ ᱪᱮᱫ ᱮᱢ ᱞᱟᱹᱭᱟ ᱚᱱᱟ ᱛᱮᱜᱮ ᱵᱚᱱ ᱪᱟᱞᱟᱜᱼᱟ, ᱵᱟᱲᱟᱭ ᱠᱮᱜᱼᱟᱢ᱾ ᱭᱟ ᱡᱮᱦᱮᱛᱩ ᱢᱟᱱᱮ ᱟᱞᱮ ᱠᱷᱚᱱ ᱢᱟ ᱟᱢ ᱜᱮ ᱢᱚᱴᱟ ᱛᱟᱵᱚᱱᱟ ᱥᱮ ᱡᱚᱛᱚ ᱦᱚᱲ ᱠᱷᱚᱱ, ᱟᱫᱚ ᱟᱢ ᱚᱠᱟᱛᱮ ᱥᱩᱵᱤᱫᱷᱟᱢ ᱵᱩᱡᱷᱟᱹᱣᱮᱜᱼᱟ ᱚᱱᱟ ᱛᱮᱜᱮ ᱵᱚᱱ ᱪᱟᱞᱟᱜᱼᱟ ᱟᱨ ᱚᱱᱟ ᱜᱮᱵᱚᱱ ᱴᱤᱠᱚᱴᱟ᱾ ᱴᱷᱤᱠ ᱜᱮᱭᱟ ᱛᱚᱵᱮ᱾ ᱦᱳ᱾ ᱥᱤᱵᱚᱞ᱾ ᱭᱟ, ᱛᱤᱥᱚᱜ ᱯᱮ ᱪᱟᱞᱟᱜ ᱞᱟᱹᱜᱤᱫ ᱵᱟᱦᱨᱮ ᱫᱚ? ᱭᱟ ᱵᱤᱢᱚᱫᱟ, ᱱᱚᱜᱼᱚᱭ ᱪᱟᱞᱟᱣ ᱫᱚᱞᱮ ᱪᱟᱞᱟᱜᱼᱟ ᱱᱟᱦᱟᱜ ᱛᱤᱥᱚᱜ ᱢᱟᱥᱮ᱾ ᱩᱱᱠᱩ ᱡᱟᱹᱱᱩᱢ ᱜᱷᱩᱴᱩ ᱨᱮᱱ ᱠᱚᱲᱟ ᱥᱟᱞᱟᱜ ᱱᱟᱦᱟᱜ ᱱᱤᱭᱟᱹ ᱫᱷᱟᱣ ᱫᱚ ᱤᱧ ᱫᱚᱧ ᱪᱟᱞᱟᱜ ᱠᱟᱱᱟ᱾ ᱟᱵᱚ ᱴᱚᱞᱟ ᱨᱮᱱ ᱢᱟ ᱡᱚᱛᱚ ᱠᱚ ᱪᱟᱞᱟᱣ ᱪᱟᱵᱟᱭᱮᱱᱟ ᱟᱨ ᱤᱧ ᱜᱤᱧ ᱥᱟᱨᱮᱡ ᱟᱠᱟᱱᱟ, ᱚᱱᱟ ᱠᱷᱟᱹᱛᱤᱨ ᱟᱫᱚᱧ ᱩᱴᱷᱟᱹᱣ ᱞᱟᱹᱜᱤᱫ᱾ ᱚᱦᱚ, ᱩᱴᱷᱟᱹᱣ ᱞᱟᱹᱜᱤᱫ ᱮᱢ ᱢᱚᱱᱮ ᱟᱠᱟᱫ ᱵᱟᱝ? ᱦᱳᱭ᱾ ᱮ ᱥᱩᱵᱳᱫᱷ, ᱪᱮᱫ ᱤᱧ ᱞᱟᱹᱭᱮᱫᱼᱟ ᱢᱟᱥᱮ? ᱦᱚᱸ᱾ ᱭᱟ, ᱤᱧ ᱦᱚᱸᱧ ᱪᱟᱞᱟᱜᱼᱟ, ᱤᱧ ᱵᱟᱠᱷᱨᱟ ᱦᱚᱸ ᱴᱤᱠᱤᱴ ᱛᱚᱨᱟᱭ ᱯᱮ᱾ ᱮ ᱵᱷᱤᱢᱚᱫᱟ, ᱭᱟ, ᱪᱮᱫ ᱞᱮᱠᱟᱱ ᱠᱟᱛᱷᱟᱢ ᱪᱮᱫ ᱞᱟᱹᱭᱮᱜᱼᱟ? ᱭᱟ, ᱤᱧ ᱦᱚᱸᱧ ᱪᱟᱞᱟᱜᱼᱟ᱾ ᱭᱟ, ᱪᱮᱫ ᱞᱮᱠᱟᱨᱮᱢ ᱪᱟᱞᱟᱜᱼᱟ? ᱭᱟ, ᱵᱟᱨᱭᱟ ᱵᱟᱨᱭᱟ ᱦᱤᱞᱤ ᱛᱤᱠᱤᱱ ᱢᱮᱱᱟᱜ ᱠᱤᱱ ᱫᱚ, ᱟᱨᱦᱚᱸᱢ ᱪᱟᱞᱟᱣ ᱜᱚᱫᱚᱜᱼᱟ᱾ ᱭᱟ, ᱦᱳᱭ ᱯᱟᱨᱟᱧ ᱞᱟᱹᱭᱟᱢ ᱠᱟᱱᱟ, ᱩᱱᱠᱤᱱ ᱵᱟᱨᱭᱟ ᱵᱟᱨᱭᱟ ᱦᱤᱞᱤ ᱛᱤᱠᱤᱱ ᱞᱟᱹᱜᱤᱫ ᱠᱷᱟᱹᱛᱤᱨ ᱜᱮ ᱤᱧ ᱫᱚᱧ ᱪᱟᱞᱟᱜᱼᱟ ᱯᱟᱨᱟ᱾ ᱪᱮᱫ ᱭᱟ, ᱡᱚᱢᱟᱜ ᱵᱟᱯᱮ ᱠᱩᱲᱟᱹᱜ ᱠᱟᱱᱟ ᱥᱮ? ᱡᱚᱢᱟᱜ ᱠᱩᱲᱟᱹᱣ ᱠᱟᱛᱷᱟ ᱫᱚ ᱵᱟᱝᱟ ᱭᱟ, ᱡᱚᱢ, ᱟᱞᱮ ᱫᱚ ᱡᱚᱢ ᱠᱤ ᱚᱵᱷᱟᱵ ᱟᱞᱮ? ᱭᱟ, ᱚᱱᱟ ᱠᱟᱛᱷᱟ ᱜᱮᱛᱚᱧ ᱞᱟᱹᱭᱟ, ᱟᱯᱮ ᱢᱟ ᱚᱱᱠᱟ ᱢᱟ ᱪᱮᱫ ᱦᱚᱸ ᱚᱵᱷᱟᱵ ᱜᱮ ᱵᱟᱯᱮ ᱚᱵᱷᱟᱵᱟ᱾ ᱟᱨᱦᱚᱸ ᱮᱱ ᱨᱮᱦᱚᱸ ᱪᱮᱫ ᱞᱮᱠᱟᱨᱮ ᱟᱢ ᱵᱟᱦᱨᱮ ᱠᱟᱹᱢᱤᱢ ᱪᱟᱞᱟᱜᱼᱟ, ᱞᱟᱹᱭᱟᱹᱧ ᱢᱮᱥᱮ? ᱭᱟ, ᱚᱱᱟᱜᱮ ᱟᱹᱰᱤ ᱴᱮᱱᱥᱚᱱᱤᱧ ᱵᱩᱡᱷᱟᱹᱣᱮᱫᱼᱟ᱾ ᱭᱟ, ᱟᱢᱟᱜ ᱫᱚ ᱪᱮᱫ ᱴᱮᱱᱥᱚᱱ? ᱤᱧ ᱢᱟᱧ ᱞᱟᱹᱭᱮᱜᱼᱟ, ᱵᱟᱨᱭᱟ ᱵᱟᱨᱭᱟ ᱵᱟᱹᱦᱩ ᱛᱟᱢ, ᱟᱢᱟᱜ ᱫᱚ ᱟᱨᱦᱚᱸ ᱪᱮᱫ ᱴᱮᱱᱥᱚᱱ ᱛᱟᱢ? ᱭᱟ, ᱵᱟᱨᱭᱟ ᱵᱟᱨᱭᱟ ᱵᱟᱹᱦᱩ ᱛᱤᱧ ᱜᱮᱥᱮ, ᱭᱟ, ᱤᱧ ᱚᱠᱟ ᱞᱮᱠᱟᱧ ᱴᱮᱱᱥᱚᱱᱚᱜ ᱠᱟᱱᱟ, ᱯᱟᱞᱮ ᱚᱱᱠᱟ ᱴᱮᱱᱥᱚᱱ ᱨᱮᱫᱚ ᱚᱠᱚᱭ ᱦᱚᱸ ᱵᱟᱹᱪᱩᱜ ᱠᱚᱣᱟ᱾ ᱭᱟ, ᱪᱮᱫ ᱴᱮᱱᱥᱚᱱ ᱞᱟᱹᱭᱟᱹᱧ ᱢᱮᱥᱮ? ᱚᱠᱟ ᱴᱮᱱᱥᱚᱱ? ᱟᱫᱚ ᱦᱟᱱᱮ ᱡᱩᱣᱟᱹᱱ ᱡᱟᱞᱟ ᱜᱮ᱾ ᱭᱟ ᱢᱟ, ᱭᱟ, ᱡᱩᱣᱟᱹᱱ ᱡᱟᱞᱟ ᱠᱚᱫᱚ ᱟᱞᱮ ᱠᱚᱞᱮ ᱵᱩᱡᱷᱟᱹᱣ ᱨᱮᱱᱟᱜ ᱠᱟᱛᱷᱟ, ᱪᱮᱫᱟᱜ ᱥᱮ ᱱᱚᱜᱼᱚᱭ ᱱᱩᱱᱟᱹᱜ ᱥᱮᱬᱟ ᱞᱮ ᱦᱟᱨᱟᱭᱮᱱ ᱨᱮᱦᱚᱸ ᱜᱟᱛᱮ ᱠᱩᱲᱤ ᱜᱮ ᱵᱟᱝ ᱡᱩᱴᱟᱹᱣ ᱟᱞᱮ ᱠᱟᱱᱟ᱾ ᱟᱢ ᱢᱟ ᱵᱟᱨᱭᱟ ᱵᱟᱨᱭᱟᱢ ᱧᱟᱢ ᱟᱠᱟᱫ ᱠᱤᱱᱟ, ᱟᱨᱦᱚᱸᱢ ᱞᱟᱹᱭᱮᱜᱼᱟ ᱡᱩᱣᱟᱹᱱ ᱡᱟᱞᱟ᱾ ᱭᱟ, ᱪᱮᱫ ᱟᱨᱦᱚᱸ ᱟᱢ ᱫᱚ ᱡᱩᱣᱟᱹᱱ ᱡᱟᱞᱟ ᱛᱟᱢ ᱫᱚ? ᱭᱟ, ᱥᱩᱵᱚᱞ, ᱪᱮᱫ ᱞᱮᱠᱟᱨᱤᱧ ᱞᱟᱹᱭᱟᱢᱟ? ᱛᱚᱵᱮᱧ ᱞᱟᱹᱭᱟᱢ ᱠᱟᱱᱟ, ᱟᱸᱡᱚᱢ ᱢᱮ᱾ ᱦᱚᱸ᱾ ᱮ ᱜᱚ, ᱭᱟᱢ ᱚᱞᱚᱜ ᱠᱟᱱᱟ ᱵᱟᱝ? ᱮ ᱜᱚ, ᱵᱟᱝᱟ, ᱯᱟᱲᱦᱟᱜ ᱠᱟᱹᱱᱟᱹᱧ᱾ ᱟᱨᱮ ᱵᱟᱵᱟ, ᱮᱴᱟᱜ ᱠᱟᱛᱷᱟ, ᱚᱞᱚᱜ ᱟᱢ ᱡᱟᱦᱟᱸ ᱯᱟᱲᱦᱟᱜ ᱟᱢ ᱠᱟᱱᱟ, ᱢᱟᱱᱮ ᱱᱟᱦᱟᱜ ᱤᱧ ᱫᱚ ᱡᱩᱫᱤ ᱵᱟᱹᱧ ᱵᱟᱲᱟᱭ ᱞᱮᱠᱟ ᱚᱞᱚᱜ ᱠᱟᱱᱟᱢ ᱥᱮ ᱯᱟᱲᱦᱟᱜ ᱠᱟᱱᱟᱢ ᱵᱟᱝ? ᱯᱟᱞᱮ, ᱵᱟᱢ ᱵᱟᱲᱟᱭ᱾ ᱮ ᱜᱚ᱾ ᱪᱮᱫ? ᱪᱮᱫ ᱤᱧ ᱞᱟᱹᱭᱮᱜᱼᱟ ᱢᱟᱥᱮ? ᱦᱚᱸ᱾ ᱮᱠᱡᱟᱢ ᱫᱚ ᱛᱤᱥᱚᱜ ᱢᱮᱱᱟᱜ ᱛᱟᱯᱮᱭᱟ? ᱮᱠᱡᱟᱢ ᱛᱤᱥᱚᱜ ᱢᱮᱱᱟᱜ ᱛᱟᱞᱮᱭᱟ? ᱦᱳᱭ᱾ ᱱᱤᱭᱟᱹ ᱢᱟᱥ ᱞᱟᱥᱴ᱾ ᱚ, ᱱᱤᱭᱟᱹ ᱢᱟᱥ ᱞᱟᱥᱴ ᱵᱟᱝ? ᱦᱳᱭ᱾ ᱴᱷᱤᱠ ᱜᱮᱭᱟ, ᱱᱤᱦᱟᱹᱛᱤ ᱵᱮᱥ ᱧᱚᱜ ᱨᱮᱡᱟᱞᱴ ᱡᱮᱢᱛᱤ ᱟᱹᱜᱩᱭ ᱛᱟᱞᱟᱝ ᱢᱮ, ᱵᱟᱲᱟᱭᱟᱢ? ᱦᱚᱸ᱾ ᱵᱟᱠᱷᱟᱱ ᱠᱚ ᱞᱟᱹᱭ ᱠᱟᱜᱼᱟ, ᱤᱭᱟᱹ, ᱚᱞᱚᱜ ᱠᱩᱲᱤ ᱪᱷᱩᱴᱠᱤ ᱢᱟ ᱧᱟᱢ ᱠᱟᱣᱱᱟ, ᱥᱟᱹᱨᱤ ᱚᱞᱚᱜᱤᱡ ᱥᱮ ᱠᱷᱟᱹᱞᱤ ᱚᱞᱚᱜᱤᱡ, ᱢᱟᱱᱮ ᱦᱚᱲ ᱠᱚᱦᱚᱸ ᱡᱮᱢᱛᱤ ᱵᱟᱲᱟᱭ ᱦᱚᱪᱚ ᱠᱚᱢᱮ ᱡᱮ ᱥᱟᱹᱨᱤ ᱚᱞᱚᱜ ᱠᱩᱲᱤ ᱠᱟᱱᱟᱢ ᱢᱮᱱᱛᱮ, ᱵᱩᱡᱷᱟᱹᱣ᱾ ᱦᱳᱭ ᱫᱚ, ᱱᱤᱦᱟᱹᱛᱤ ᱥᱮ᱾ ᱚ ᱦᱚᱸ᱾ ᱮ ᱜᱚ᱾ ᱪᱮᱫ? ᱪᱮᱫ ᱤᱧ ᱞᱟᱹᱭᱮᱫ ᱛᱟᱦᱮᱱᱟ ᱢᱟᱥᱮ? ᱪᱮᱫ ᱮᱢ ᱞᱟᱹᱭᱮᱫ ᱛᱟᱦᱮᱱᱟ? ᱤᱧ ᱞᱟᱹᱭᱮᱫᱼᱟ, ᱱᱤᱛᱚᱜ ᱫᱚ ᱤᱱᱟᱹ ᱜᱮ ᱚᱞᱚᱜ ᱢᱮ᱾ ᱟᱫᱚ? ᱟᱫᱚ ᱪᱮᱫ? ᱵᱟᱢ ᱵᱩᱡᱷᱟᱹᱣ ᱫᱟᱲᱮᱭᱟᱜ ᱠᱟᱱᱟ, ᱢᱤᱫ ᱰᱚᱸᱰᱮᱠ᱾ ᱢᱤᱫ ᱰᱚᱸᱰᱮᱠ᱾ ᱮ ᱜᱚ, ᱦᱟᱸᱰᱮ ᱪᱟᱞᱟᱣ ᱦᱟᱛᱟᱲ ᱢᱮᱥᱮ, ᱦᱟᱹᱱᱤ ᱢᱟᱨᱟᱝᱤᱡ ᱴᱷᱮᱱ᱾ ᱤᱧ ᱫᱚ ᱢᱤᱫ ᱰᱚᱸᱰᱮᱠ ᱚᱞ ᱦᱚᱪᱚᱣᱟᱹᱧ ᱢᱮ᱾ ᱟᱨ ᱢᱟᱨᱟᱝᱤᱡ ᱴᱷᱮᱱᱤᱧ ᱪᱟᱞᱟᱜᱼᱟ᱾ ᱦᱳᱭ᱾ ᱟᱸᱡᱚᱢ ᱢᱮ, ᱟᱢ ᱤᱧ ᱟᱹᱜᱩ ᱟᱠᱟᱫ ᱢᱮᱭᱟ ᱟᱡ ᱴᱷᱮᱱ ᱵᱟᱝ ᱠᱷᱟᱹᱛᱤᱨ, ᱟᱨᱦᱚᱸ ᱟᱢ ᱫᱚ ᱩᱱᱤ ᱴᱷᱮᱱᱮᱢ ᱞᱟᱹᱭᱮᱜᱼᱟ᱾ ᱟᱫᱚ ᱡᱩᱫᱤ ᱩᱱᱤ ᱴᱷᱮᱱᱤᱧ ᱪᱟᱞᱟᱜᱼᱟ, ᱟᱢ ᱵᱟᱢ ᱟᱹᱲᱤᱥᱚᱜᱼᱟ ᱛᱚ? ᱚᱦᱚᱸ, ᱤᱧ ᱫᱚ ᱵᱟᱹᱧ ᱟᱹᱲᱤᱥᱚᱜᱼᱟ᱾ ᱵᱟᱢ ᱟᱹᱲᱤᱥᱚᱜᱼᱟ? ᱚᱦᱚᱸ, ᱩᱱᱤ ᱦᱚᱸᱛᱚ ᱚᱱᱟ ᱠᱷᱟᱹᱛᱤᱨ ᱛᱮᱜᱮᱢ ᱟᱹᱜᱩ ᱟᱠᱟᱫᱮᱭᱟ ᱥᱮ? ᱚ, ᱴᱷᱤᱠ ᱜᱮᱭᱟ, ᱡᱩᱫᱤᱢ ᱞᱟᱹᱭᱮᱫ ᱠᱷᱟᱱ ᱵᱟᱢ ᱟᱹᱲᱤᱥᱚᱜᱼᱟ, ᱥᱟᱹᱨᱤᱢ ᱞᱟᱹᱭᱮᱫᱼᱟ ᱛᱚ? ᱦᱳᱭ, ᱥᱟᱹᱨᱤᱧ ᱞᱟᱹᱭᱮᱫᱼᱟ᱾ ᱯᱨᱚᱢᱤᱥ? ᱦᱚᱸ, ᱯᱨᱚᱢᱤᱥ᱾ ᱴᱷᱤᱠ ᱜᱮᱭᱟ᱾ ᱡᱟᱭᱦᱳᱠ, ᱟᱢ ᱞᱮᱠᱟᱱ ᱠᱩᱲᱤ ᱧᱟᱢ ᱠᱟᱛᱮ ᱵᱷᱟᱜᱮ ᱟᱹᱰᱤ ᱨᱟᱹᱥᱠᱟᱹᱧ ᱵᱩᱡᱷᱟᱹᱣᱮᱫᱼᱟ, ᱵᱟᱲᱟᱭᱟᱢ ᱥᱮ? ᱥᱟᱹᱨᱤ? ᱢᱟᱱᱮ ᱡᱚᱛᱚᱣᱟᱜ ᱜᱮ ᱢᱟᱱᱮ ᱯᱩᱨᱟᱹ ᱥᱚᱞᱵᱷ ᱮᱫ ᱟᱢ, ᱡᱮᱦᱮᱛᱩ ᱥᱟᱭᱮᱱᱥ ᱠᱩᱲᱤ ᱠᱟᱱᱟᱢ ᱥᱮ, ᱫᱤᱢᱟᱜᱽ ᱵᱟᱞᱟ ᱠᱩᱲᱤ ᱠᱟᱱᱟᱢ, ᱚᱱᱟᱛᱮ ᱡᱚᱛᱚᱣᱟᱜ ᱥᱤᱪᱩᱭᱮᱥᱚᱱ ᱜᱮ ᱢᱟᱱᱮ ᱯᱩᱨᱟᱹ ᱥᱚᱞᱵᱷ ᱫᱟᱲᱮᱭᱟᱜ ᱠᱟᱱᱟᱢ᱾ ᱴᱷᱤᱠ ᱜᱮᱭᱟ ᱛᱟᱦᱚᱞᱮ, ᱦᱮᱸ? ᱦᱚᱸ, ᱴᱷᱤᱠ ᱜᱮᱭᱟ, ᱫᱩ ᱪᱟᱞᱟᱜ ᱢᱮ᱾ ᱢᱟ ᱢᱚᱱᱮ ᱮᱢ ᱠᱟᱛᱮ ᱯᱟᱲᱦᱟᱜ ᱢᱮ, ᱦᱳᱭ᱾ ᱦᱚᱸ, ᱦᱚᱸ᱾ ᱦᱳᱭ᱾ ᱮ ᱜᱚ, ᱪᱮᱫ? ᱛᱷᱤᱨ ᱠᱟᱱᱟᱢ ᱵᱟ? ᱦᱳᱭ, ᱟᱫᱚ ᱪᱤᱠᱟᱹᱧ, ᱫᱟᱹᱲ ᱟᱹᱪᱩᱨᱚᱜᱼᱟ ᱥᱮ? ᱫᱟᱹᱲ ᱟᱹᱪᱩᱨ ᱠᱟᱛᱷᱟ ᱫᱚ ᱵᱟᱝᱟ, ᱟᱢᱟᱜ ᱫᱚ ᱱᱚᱛᱮ ᱨᱮ ᱠᱷᱟᱹᱧ ᱠᱷᱟᱹᱧ ᱜᱮ, ᱦᱮᱸ? ᱠᱷᱟᱹᱧ ᱠᱷᱟᱹᱧ, ᱟᱫᱚ ᱟᱞᱚᱢ ᱡᱚᱴᱮᱫ ᱤᱧᱟ᱾ ᱚᱸᱰᱮᱢ ᱰᱷᱩᱠᱟᱹᱣ ᱞᱮᱱᱟ, ᱰᱷᱩᱠᱟᱹᱣ ᱨᱩᱣᱟᱹᱲᱚᱜ ᱢᱮ᱾ ᱭᱟ, ᱢᱤᱫ ᱰᱚᱸᱰᱮᱠ ᱜᱮᱥᱮᱧ ᱵᱚᱞᱚ ᱞᱮᱱᱟ᱾ ᱱᱚᱰᱮᱧ ᱦᱚᱦᱚᱣᱟᱫ ᱢᱮ ᱛᱟᱦᱮᱸᱫ, ᱮᱢ ᱟᱸᱡᱚᱢ ᱞᱮᱫᱼᱟ? ᱪᱟᱞᱟᱜ ᱢᱮ᱾ ᱚᱱᱠᱟ ᱫᱚ ᱵᱟᱠᱚ ᱨᱟᱹᱜᱤᱜᱼᱟ᱾ ᱟᱞᱚᱢ ᱥᱟᱵ ᱵᱟᱲᱟᱧᱟ ᱤᱱᱠᱟᱹ ᱫᱚ, ᱪᱟᱞᱟᱜ ᱢᱮ ᱚᱸᱰᱮ ᱜᱮ ᱵᱚᱞᱚ ᱭᱟ, ᱨᱩᱣᱟᱹᱲ᱾ ᱵᱟᱝ, ᱱᱚᱰᱮ ᱫᱩᱲᱩᱵ ᱦᱚᱪᱚᱧ ᱢᱮᱥᱮ᱾ ᱫᱩᱲᱩᱵ ᱦᱚᱪᱚᱧ ᱢᱮ᱾ ᱪᱮᱫ, ᱟᱢ ᱫᱟᱹᱲ ᱤᱫᱤ ᱜᱚᱫ ᱠᱮᱭᱟ, ᱱᱤᱛᱚᱜ ᱫᱚᱢ ᱞᱟᱹᱭ ᱭᱟ, ᱛᱤᱱ ᱜᱷᱟᱹᱲᱤᱡ ᱤᱧ ᱵᱚᱞᱚ ᱜᱚᱫ ᱠᱟᱱ ᱛᱮ ᱞᱟᱹᱭ ᱢᱮᱥᱮ, ᱡᱟᱦᱟᱸ ᱛᱤᱱ ᱜᱷᱟᱹᱲᱤᱡ ᱜᱮᱢ ᱵᱚᱞᱚᱭᱮᱱ, ᱩᱱᱤ ᱪᱷᱩᱴᱠᱤ ᱥᱟᱞᱟᱜ ᱜᱮ ᱚᱵᱟᱜ ᱠᱚᱢ ᱱᱚᱰᱮ, ᱤᱱᱠᱟᱹ ᱫᱚ ᱟᱞᱚᱢ ᱢᱮᱛᱟ ᱵᱟᱲᱟᱧᱟ᱾ ᱟᱢ ᱜᱮᱛᱚᱢ ᱞᱟᱹᱭ ᱠᱮᱫ, ᱟᱢ ᱜᱮᱛᱚᱢ ᱞᱟᱹᱭ ᱠᱮᱫ, ᱡᱩᱫᱤᱢ ᱫᱟᱲᱮᱭᱟᱜ ᱠᱟᱱᱟ ᱟᱨᱦᱚᱸ ᱟᱹᱜᱩ ᱡᱚᱝ ᱢᱮ᱾ ᱚᱱᱟᱛᱮᱧ ᱟᱹᱜᱩ ᱠᱮᱫᱮᱭᱟ᱾ ᱱᱤᱛᱚᱜ ᱤᱧ ᱟᱹᱜᱩ ᱠᱮᱫᱮ ᱠᱷᱟᱱ ᱦᱚᱸᱢ ᱞᱟᱹᱭᱮᱜᱼᱟ, ᱟᱢ ᱫᱚ ᱚᱸᱰᱮ ᱜᱮᱢ ᱵᱚᱞᱚᱱ ᱠᱟᱱᱟ, ᱚᱸᱰᱮ ᱜᱮᱢ ᱵᱚᱞᱚᱱ ᱠᱟᱱᱟ᱾ ᱦᱳᱭ, ᱟᱫᱚ ᱱᱤᱛᱚᱜ ᱫᱚ ᱪᱮᱫᱟᱜ ᱮᱢ ᱜᱚᱜᱚᱜ ᱠᱟᱱᱟ? ᱚᱸᱰᱮ ᱜᱮ ᱨᱮᱰᱮᱫ ᱠᱚᱜ ᱢᱮ᱾ ᱭᱟ, ᱟᱢ ᱢᱟ ᱱᱚᱝᱠᱟ ᱫᱚ᱾ ᱪᱮᱫ ᱤᱧ ᱫᱚ ᱚᱱᱠᱟ ᱫᱚ? ᱟᱫᱚ ᱚᱱᱟ ᱠᱟᱛᱷᱟ ᱜᱮ ᱵᱟᱢ ᱟᱸᱡᱚᱢᱟ ᱡᱟᱦᱟᱱᱟᱜ᱾ ᱟᱨ ᱤᱧᱟᱹᱜ ᱫᱚᱢ ᱟᱸᱡᱚᱢᱮᱫ ᱛᱤᱧᱟ᱾ ᱦᱳᱭ, ᱚᱱᱟ ᱫᱚ ᱡᱟᱦᱟᱸ ᱠᱟᱱ ᱜᱮ᱾ ᱮ ᱜᱚ, ᱪᱮᱫ ᱤᱧ ᱞᱟᱹᱭᱮᱜᱼᱟ ᱢᱟᱥᱮ? ᱰᱟᱹᱦᱤ ᱥᱮᱫ ᱞᱟᱝ ᱪᱟᱞᱟᱜᱼᱟ ᱪᱚ, ᱥᱟᱦᱟᱱ ᱧᱟᱢ᱾ ᱤᱧ ᱠᱚᱫᱚ ᱵᱟᱹᱧ ᱪᱟᱞᱟᱜᱼᱟ, ᱦᱟᱹᱱᱤ ᱤᱫᱤᱭ ᱢᱮ᱾ ᱥᱟᱦᱟᱱ ᱧᱟᱢ ᱢᱮ᱾ ᱥᱟᱦᱟᱱ ᱞᱟᱝ ᱧᱟᱢ ᱟᱹᱜᱩᱣᱟᱭᱟ ᱥᱮ, ᱦᱮᱸ᱾ ᱪᱚᱸᱫᱟ ᱵᱟᱥᱟᱝ ᱢᱟ ᱪᱚᱸᱫᱟ ᱵᱟᱥᱟᱝ ᱮᱜᱼᱟ᱾ ᱪᱚᱸᱫᱟ ᱵᱟᱥᱟᱝ ᱠᱮᱫᱟ, ᱡᱟᱦᱟᱸ ᱠᱮᱫᱟ, ᱩᱱᱤ ᱫᱚ ᱥᱟᱦᱟᱱ ᱧᱟᱢ ᱵᱟᱢ ᱤᱫᱤᱭ ᱠᱟᱱᱟ, ᱡᱟᱦᱟᱱᱟᱜ ᱢᱟᱛᱚ ᱩᱱᱤ ᱜᱮ ᱱᱟᱜ ᱮᱢ ᱪᱤᱠᱟᱹ ᱜᱚᱫ ᱟᱭᱟ, ᱟᱨ ᱤᱧ ᱠᱷᱟᱱ ᱫᱚ ᱱᱟᱜ ᱥᱟᱦᱟᱱ ᱧᱟᱢ ᱮᱢ ᱤᱫᱤ ᱠᱤᱫᱤᱧ ᱠᱟᱱᱟ ᱵᱟᱝ? ᱤᱧ ᱫᱚ ᱪᱚᱸᱫᱟᱧ ᱛᱮ ᱵᱟᱥᱟᱝ ᱡᱟᱦᱟᱸ ᱨᱮᱜᱮ ᱵᱤᱱ ᱧᱟᱢᱟ ᱫᱤᱧ, ᱫᱩᱠ ᱠᱚ ᱧᱟᱨᱤᱧ ᱡᱚᱢᱟ᱾ ᱚᱱᱟ ᱠᱷᱟᱹᱛᱤᱨ ᱛᱮ ᱱᱟᱜ ᱮᱢ ᱦᱤᱨᱚᱢ ᱠᱟᱣᱫᱤᱧ ᱫᱚ᱾ ᱭᱟ, ᱚᱱᱟ ᱠᱟᱛᱷᱟ ᱫᱚ ᱵᱟᱝᱟ, ᱪᱚ ᱢᱤᱫ ᱱᱚᱰᱮᱠ ᱫᱟᱬᱟ ᱵᱟᱲᱟ ᱨᱮᱞᱟᱝ ᱪᱟᱞᱟᱜᱼᱟ᱾ ᱫᱟᱬᱟ ᱵᱟᱲᱟ ᱠᱚ ᱤᱧ ᱵᱟᱹᱧ ᱪᱟᱞᱟᱜᱼᱟ, ᱩᱱᱤ ᱜᱮ ᱤᱫᱤᱭᱮ ᱢᱮ᱾ ᱵᱟᱢ ᱟᱸᱡᱚᱢ ᱜᱮᱭᱟ ᱛᱚ ᱤᱧᱟᱹᱜ ᱠᱟᱛᱷᱟ? ᱦᱚᱸ, ᱵᱟᱹᱧ ᱟᱸᱡᱚᱢᱟ᱾ ᱮ ᱫᱤ, ᱟᱢᱟᱜ ᱪᱟᱨᱡᱟᱨ ᱠᱚᱨᱰ ᱠᱟᱹᱴᱤᱡ ᱫᱮ, ᱤᱧᱟᱹᱜ ᱫᱚ ᱠᱷᱟᱨᱟᱯ ᱟᱠᱟᱱᱟ᱾ ᱠᱷᱟᱨᱟᱯ ᱟᱠᱟᱱ ᱛᱟᱢᱟ? ᱦᱳᱭ᱾ ᱪᱤᱠᱟᱹᱛᱮ ᱱᱟᱢ ᱠᱷᱟᱨᱟᱯ ᱠᱮᱫ ᱛᱟᱢᱟ? ᱪᱤᱠᱟᱹᱛᱮ ᱛᱚ ᱵᱟᱹᱧ ᱵᱟᱲᱟᱭᱟ, ᱯᱷᱳᱱ ᱥᱩᱭᱤᱪ ᱚᱯᱷ ᱟᱠᱟᱱ ᱛᱤᱧᱟ᱾ ᱤᱧ ᱫᱚ ᱵᱟᱹᱧ ᱮᱢᱟᱢᱟ᱾ ᱪᱮᱫᱟᱜ? ᱮᱱᱟ ᱤᱧ ᱫᱚ ᱤᱧᱟᱹᱜ ᱪᱟᱨᱡᱟᱨ ᱛᱮᱫᱚ ᱤᱧ ᱫᱚ ᱟᱢ ᱫᱚ ᱵᱟᱹᱧ ᱪᱟᱨᱡᱽ ᱦᱚᱪᱚ ᱟᱢᱟ᱾ ᱪᱮᱫᱟᱜ? ᱵᱟᱱᱟ ᱦᱚᱲᱟᱜ ᱜᱮᱛᱚ ᱯᱤᱱ ᱢᱟ ᱢᱤᱫᱴᱮᱱ ᱜᱮ ᱛᱟᱞᱟᱝᱟ, ᱥᱚᱢᱟᱱ ᱜᱮ ᱛᱟᱞᱟᱝᱟ᱾ ᱮᱱᱟ ᱯᱤᱱ ᱫᱚ ᱥᱚᱢᱟᱱ ᱜᱮ ᱨᱮᱦᱚᱸ ᱤᱧᱟᱹᱜ ᱫᱚ ᱰᱷᱤᱞ ᱪᱟᱵᱟᱭ ᱛᱤᱧᱟᱹ ᱱᱟᱦᱟᱜ᱾ ᱰᱷᱤᱞ ᱜᱚᱫᱚᱜ ᱛᱟᱢᱟ᱾ ᱵᱟᱝᱟ ᱱᱟ, ᱟᱢ ᱫᱚ ᱥᱟᱨᱟ ᱜᱷᱟᱹᱲᱤᱡ ᱥᱟᱢᱵᱟᱣ ᱠᱟᱜ ᱛᱮ, ᱟᱢ ᱥᱟᱨᱟ ᱚᱱᱟ ᱪᱟᱨᱡᱟᱨ ᱵᱷᱩᱜᱟᱹᱜ ᱨᱮᱢ ᱥᱟᱢᱵᱟᱣ ᱠᱟᱜ ᱛᱮᱢ ᱩᱭᱩᱝ ᱠᱟᱜᱼᱟ᱾ ᱟᱫᱚ ᱵᱟᱝ ᱠᱷᱟᱨᱟᱯᱚᱜᱼᱟ ᱪᱟᱨᱡᱟᱨ ᱫᱚ ᱵᱟᱝ? ᱮ, ᱪᱮᱫ ᱫᱤᱱ ᱥᱟᱨᱟᱧ ᱩᱭᱩᱝ ᱛᱟᱦᱮᱸᱫ? ᱵᱟᱝᱟ, ᱵᱟᱢ ᱩᱭᱩᱝᱮᱜᱼᱟ, ᱵᱟᱹᱧ ᱧᱮᱞ ᱟᱠᱟᱫ ᱢᱮᱭᱟ᱾ ᱫᱤᱱ ᱛᱮ ᱥᱟᱨᱟᱢ ᱥᱟᱢᱵᱟᱣ ᱠᱟᱜ ᱛᱮ ᱞᱩᱛᱩᱨ ᱨᱮ ᱱᱚᱰᱮᱢ ᱟᱛᱮᱱ ᱠᱟᱜᱼᱟ, ᱵᱟᱠᱷᱟᱱᱮᱢ ᱧᱮᱞᱟ᱾ ᱟᱫᱚ ᱵᱟᱝ ᱠᱷᱟᱨᱟᱯᱚᱜ ᱛᱟᱢᱟ, ᱪᱤᱠᱟᱹᱜ ᱛᱟᱢᱟ? ᱤᱧ ᱫᱚ ᱚᱱᱠᱟ ᱜᱮ ᱱᱟᱜ ᱠᱷᱟᱨᱟᱯ ᱛᱤᱧᱟᱹ, ᱤᱧ ᱫᱚ ᱵᱟᱹᱧ ᱵᱟᱝᱟ, ᱛᱮᱦᱮᱧ ᱛᱮᱫ ᱮᱢ ᱦᱟᱛᱟᱲᱟᱹᱧ ᱢᱮ᱾ ᱛᱮᱦᱮᱧ ᱛᱮᱫ ᱫᱚ ᱪᱮᱫ, ᱢᱤᱫ ᱱᱚᱰᱮ ᱠᱷᱚᱱ ᱤᱧ ᱫᱚ ᱵᱟᱹᱧ ᱮᱢᱟᱢᱟ, ᱪᱟᱞᱟᱜ ᱢᱮ ᱫᱩ᱾ ᱵᱟᱢ ᱮᱢ ᱫᱟᱲᱮᱭᱟᱹᱧᱟ, ᱡᱮᱢᱛᱤ ᱤᱧᱟᱹᱜ ᱡᱤᱱᱤᱥ ᱢᱟ ᱵᱟᱢ ᱥᱟᱵᱮᱜᱼᱟ᱾ ᱪᱮᱫ ᱱᱟᱜ ᱚᱱᱠᱟ ᱫᱚᱧ ᱥᱟᱵ ᱜᱚᱫ ᱠᱮᱫ ᱛᱟᱢᱟ ᱦᱮᱸ? ᱪᱮᱫ ᱱᱟᱜ ᱚᱱᱮ ᱛᱚ ᱞᱤᱯᱤᱥᱴᱤᱠ ᱠᱚᱢ ᱛᱟᱯᱟᱜ ᱠᱟᱱ᱾ ᱮ, ᱛᱟᱯᱟᱜ ᱜᱚᱫ ᱟᱹᱱᱤᱡ ᱞᱤᱯᱤᱥᱴᱤᱠ, ᱟᱹᱰᱤ ᱛᱟᱯᱟᱜ ᱜᱚᱫ ᱟᱹᱱᱤᱡ, ᱟᱢ ᱫᱚᱢ ᱦᱤᱨᱚᱢ ᱟᱠᱟᱫᱤᱧᱟ, ᱚᱱᱟ ᱫᱚ ᱴᱷᱤᱠᱚᱜ ᱠᱟᱱ ᱜᱮᱭᱟ᱾ ᱚᱠᱟᱨᱮ ᱠᱟᱹᱴᱤᱡ ᱪᱩᱞᱩᱝ ᱞᱤᱯᱤᱥᱴᱤᱠ ᱤᱧ ᱞᱟᱜᱟᱣ ᱜᱚᱫ ᱠᱮᱫ ᱛᱟᱢᱟ, ᱧᱮᱞ ᱧᱟᱢ ᱜᱚᱫ ᱠᱮᱫ ᱛᱟᱢᱟ᱾ ᱤᱧ ᱛᱮᱜᱮᱧ ᱦᱮᱡ ᱞᱮᱱᱟ ᱥᱮ ᱵᱟᱝ? ᱟᱫᱚ ᱱᱟ? ᱟᱡ ᱜᱮᱛᱚ ᱟᱹᱜᱩ ᱠᱤᱫᱤᱧ᱾ ᱦᱳᱭ, ᱟᱹᱜᱩ ᱢᱮᱭᱟᱭ ᱢᱮᱱᱛᱮᱢ ᱦᱮᱡ ᱜᱚᱫᱚᱜᱼᱟ ᱟᱫᱚ᱾ ᱟᱫᱚ ᱵᱟᱹᱧ ᱦᱤᱡᱩᱜᱼᱟ ᱥᱮ ᱱᱟ? ᱪᱮᱫ ᱠᱷᱟᱹᱛᱤᱨᱮᱢ ᱦᱤᱡᱩᱜᱼᱟ ᱥᱮ ᱱᱟ? ᱵᱟᱢ ᱵᱟᱰᱟᱭᱟ, ᱢᱟᱹᱡᱷᱤ ᱢᱮᱱᱟᱭ ᱛᱟᱢᱟ, ᱚᱱᱟ ᱫᱚ ᱵᱟᱢ ᱵᱟᱰᱟᱭ ᱞᱮᱜᱼᱟ ᱥᱮ? ᱤᱧ ᱪᱤᱠᱟᱹᱧ ᱠᱩᱞᱤ ᱞᱮᱫᱮᱭᱟ ᱥᱮ ᱱᱟ? ᱩᱱᱤ ᱫᱚ ᱞᱟᱹᱭᱟᱹᱧ ᱠᱟᱱ ᱛᱟᱦᱮᱸ ᱢᱟᱲᱟᱝ ᱨᱮ᱾ ᱟᱫᱚ ᱚᱱᱟ ᱵᱟᱢ ᱠᱩᱞᱤᱭᱮᱭᱟ ᱥᱮ, ᱠᱷᱟᱹᱞᱤᱢ ᱫᱟᱹᱲ ᱦᱮᱡ ᱜᱚᱫ ᱠᱟᱱ ᱛᱮᱢ ᱦᱤᱨᱚᱢ ᱜᱚᱫ ᱠᱟᱹᱫᱤᱧᱟ, ᱟᱨ ᱪᱮᱫ ᱞᱮᱠᱟ ᱟᱨᱦᱚᱸ ᱯᱷᱩᱴᱟᱹᱱᱤᱧ ᱤᱧ ᱥᱮ ᱱᱟ ᱵᱟ? ᱱᱤᱛᱚᱜ ᱢᱤᱫ ᱱᱚᱰᱮᱠ ᱤᱢᱟᱹᱧ ᱢᱮ, ᱫᱷᱤᱱᱟᱹᱝ ᱛᱮᱫᱚᱧ ᱟᱹᱜᱩ ᱡᱚᱝᱟ, ᱪᱤᱠᱟᱹᱢ ᱟᱴᱚᱠ ᱠᱟᱱᱟ ᱥᱮ? ᱮᱱᱟ ᱵᱟᱹᱧ ᱟᱴᱚᱜᱼᱟ ᱵᱟ᱾ ᱮᱱᱟ ᱡᱟᱦᱟᱸ ᱦᱤᱨᱚᱢᱟᱢ ᱦᱤᱨᱚᱢ ᱠᱟᱹᱫᱤᱧᱟ, ᱪᱟᱨᱡᱟᱨ ᱠᱚᱨᱰ ᱦᱚᱸᱢ ᱦᱤᱨᱚᱢᱟᱜ ᱛᱤᱧ ᱞᱟᱹᱜᱤᱫ ᱵᱟ᱾ ᱟᱫᱚ ᱵᱟᱹᱧ ᱦᱤᱨᱚᱢᱟᱜ ᱛᱟᱢᱟ ᱥᱮ ᱱᱟ? ᱮᱱᱟ ᱤᱧ ᱫᱚ ᱵᱟᱹᱧ ᱦᱤᱨᱚᱢ ᱦᱚᱪᱚ, ᱚᱱᱟ ᱦᱚᱸᱢ ᱰᱷᱤᱞ ᱛᱤᱧᱟ ᱱᱟ᱾ ᱟᱢ ᱪᱟᱞᱟᱜ ᱢᱮ ᱫᱩ᱾ ᱠᱚᱢ ᱵᱟᱹᱧ ᱰᱷᱤᱞᱮᱫ ᱛᱟᱢᱟ᱾ ᱮᱱᱟ ᱰᱷᱤᱞ ᱛᱤᱧᱟᱢ ᱵᱟᱢ ᱰᱷᱤᱞ ᱛᱤᱧᱟ, ᱟᱢᱟᱜ ᱢᱟᱢ ᱠᱷᱟᱨᱟᱯ ᱟᱠᱟᱫ ᱛᱟᱢᱟ, ᱚᱱᱠᱟ ᱥᱟᱨᱟ ᱜᱷᱟᱹᱲᱤ ᱥᱟᱢᱵᱟᱣ ᱥᱟᱢᱵᱟᱣ ᱛᱮ ᱩᱴᱷᱟᱹᱣ ᱢᱮ ᱫᱩ᱾ ᱤᱧ ᱠᱚᱫᱚ ᱵᱟᱹᱧ ᱮᱢ ᱵᱟᱲᱟ ᱟᱢᱟ᱾ ᱮᱢᱟᱹᱧ ᱢᱮᱥᱮ ᱢᱤᱫ ᱱᱚᱰᱮᱠ᱾ ᱤᱧ ᱫᱚ ᱵᱟᱹᱧ ᱮᱢᱟᱢᱟ᱾ ᱫᱷᱚᱢᱠᱟᱱᱤᱧ ᱠᱟᱱᱟᱢ ᱥᱮ ᱱᱟ? ᱤᱧ ᱫᱚ ᱪᱤᱠᱟᱹᱧ ᱫᱷᱚᱢᱠᱟᱱᱤᱧ ᱢᱮᱭᱟ ᱥᱮ? ᱤᱧ ᱢᱟ ᱵᱮᱥ ᱵᱮᱥ ᱛᱤᱧ ᱠᱚᱭ ᱠᱮᱫ᱾ ᱤᱧ ᱞᱟᱹᱭᱟᱫ ᱢᱮᱭᱟ ᱵᱟᱹᱧ ᱮᱢᱟᱢᱟ᱾ ᱮᱢᱟᱹᱧ ᱢᱮ ᱫᱮ, ᱠᱚᱞᱮᱡᱽ ᱤᱧ ᱪᱟᱞᱟᱜ ᱞᱟᱹᱜᱤᱫ᱾ ᱪᱟᱞᱟᱜ ᱮᱱ ᱥᱮ ᱵᱟᱢ ᱪᱟᱞᱟᱜ ᱮᱱ, ᱤᱧ ᱠᱚᱫᱚ ᱵᱟᱹᱧ ᱵᱟᱲᱟᱭᱟ, ᱡᱟᱦᱟᱸ ᱨᱮᱜᱮᱢ ᱪᱟᱨᱡᱽ ᱠᱮᱫ ᱛᱟᱢ᱾ ᱡᱟᱦᱟᱸ ᱨᱮᱜᱮ ᱢᱟᱱᱮ, ᱤᱧ ᱫᱚ ᱟᱢ ᱴᱷᱮᱱ ᱡᱩᱫᱤ ᱠᱚᱠᱚᱭ ᱵᱟᱹᱧ ᱪᱟᱞᱟᱜᱼᱟ, ᱚᱠᱚᱭ ᱴᱷᱮᱱ ᱪᱟᱞᱟᱜᱼᱟ ᱦᱮᱱᱟ? ᱮᱱᱟ ᱡᱟᱦᱟᱸᱭ ᱴᱷᱮᱱ ᱜᱮ ᱦᱮᱨᱮᱞ ᱢᱮ ᱴᱷᱮᱱ ᱵᱟᱢ ᱠᱚᱭ ᱠᱟᱱᱟ, ᱤᱧ ᱫᱚ ᱪᱮᱫ ᱮᱢ, ᱤᱧ ᱫᱚ ᱦᱤᱨᱚᱢ ᱠᱟᱹᱫᱤᱧᱟ ᱟᱨ ᱤᱧ ᱜᱮ ᱫᱷᱚᱢᱠᱟᱱᱤᱧ ᱠᱟᱱᱟ ᱵᱟ᱾ ᱤᱧ ᱪᱤᱠᱟᱹᱧ ᱫᱷᱚᱢᱠᱟᱱᱤᱧ ᱢᱮ? ᱩᱴᱷᱟᱹᱣ ᱫᱚ ᱵᱟᱝ, ᱟᱢ ᱫᱚ ᱵᱟᱢ ᱪᱟᱞᱟᱣ ᱫᱟᱲᱮᱭᱟᱜᱼᱟ, ᱤᱧ ᱜᱤᱧ ᱪᱟᱞᱟᱣ ᱞᱮᱱ ᱜᱮ ᱵᱚᱜᱚᱨ ᱵᱚᱜᱚᱨ ᱮᱱᱟ᱾ ᱪᱮᱫ ᱱᱟ ᱱᱚᱜᱼᱚ ᱱᱚᱣᱟ ᱪᱟᱨᱡᱟᱨ ᱠᱚᱨᱰ ᱠᱷᱟᱹᱛᱤᱨ ᱱᱩᱱᱟᱹᱜ ᱠᱟᱛᱷᱟᱭ ᱟᱸᱡᱚᱢᱟᱫᱤᱧᱟ᱾ ᱳᱦ! ᱫᱟᱜ ᱢᱟ ᱟᱹᱰᱤ ᱛᱮᱛᱟᱝ ᱟᱹᱜᱩ ᱠᱟᱹᱫᱤᱧ ᱫᱚ᱾ ᱮ ᱜᱚ, ᱭᱟ, ᱫᱟᱜ ᱫᱮᱥᱮ᱾ ᱟᱹᱰᱤ ᱛᱮᱛᱟᱝ ᱠᱤᱫᱤᱧ ᱫᱚ᱾ ᱚᱸᱰᱮ ᱦᱚᱸ ᱪᱚᱠᱚᱨ ᱦᱚᱸ ᱵᱟᱹᱧ ᱧᱩ ᱛᱚᱨᱟ ᱞᱮᱜᱼᱟ᱾ ᱱᱮ, ᱱᱮ᱾ ᱭᱟ, ᱵᱟᱱᱟ ᱦᱚᱲ ᱢᱤᱫ ᱛᱮᱵᱤᱱ ᱟᱹᱜᱩ ᱠᱮᱫ ᱫᱚ᱾ ᱦᱳᱭ, ᱟᱫᱚ ᱧᱩᱭ ᱢᱮ᱾ ᱱᱮ ᱜᱚ᱾ ᱦᱳᱭ, ᱫᱟᱹᱧ ᱧᱩᱭᱮᱫᱼᱟ ᱛᱟᱦᱞᱮ᱾ ᱱᱮ, ᱱᱚᱣᱟ ᱧᱩᱭ ᱢᱮ᱾ ᱤᱧᱟᱹᱜ ᱵᱟᱢ ᱧᱩᱭᱟ ᱛᱚ? ᱭᱟ, ᱧᱩᱭᱮᱫ ᱜᱮ ᱛᱟᱢᱟᱹᱧ ᱱᱟᱦᱟᱜ᱾ ᱮ ᱜᱚ, ᱟᱢ ᱜᱮ ᱥᱟᱵ ᱛᱟᱢ᱾ ᱦᱳᱭ, ᱴᱷᱤᱠ ᱜᱮᱭᱟ, ᱟᱞᱚᱢ ᱧᱩᱭᱟ, ᱤᱧ ᱤᱫᱤ ᱞᱮᱛᱤᱧ ᱜᱮ᱾ ᱟᱹᱜᱩ ᱠᱟᱜ ᱢᱮ ᱛᱮ᱾ ᱫᱮ, ᱫᱮ, ᱛᱚᱵᱮ ᱤᱧ ᱤᱫᱤ ᱞᱮᱛᱤᱧ ᱜᱮ᱾ ᱮ ᱜᱚ, ᱭᱟ, ᱦᱟᱯᱮ ᱧᱩ ᱦᱚᱪᱚᱧ ᱢᱮ᱾ ᱮ ᱜᱚ, ᱭᱟ, ᱧᱩ ᱦᱚᱪᱚᱧ ᱢᱮ᱾ ᱟᱞᱚᱢ ᱨᱟᱹᱜᱤᱱᱟ, ᱦᱮᱸ? ᱮ ᱜᱚ, ᱭᱟ᱾ ᱭᱟ, ᱢᱟ᱾ ᱭᱟ, ᱛᱤᱱ ᱡᱩ ᱛᱮᱛᱟᱝ ᱟᱹᱜᱩ ᱠᱟᱹᱫᱤᱧ ᱛᱟᱦᱮᱸᱫ ᱟᱨ ᱱᱩᱠᱤᱱ ᱪᱷᱟᱲᱟ ᱢᱟᱹᱭᱡᱩ ᱢᱟ ᱚᱠᱚᱭ ᱦᱚᱸ ᱵᱟᱹᱠᱤᱱ ᱮᱢᱟᱫᱤᱧ ᱫᱚ᱾ ᱭᱟ, ᱱᱩᱠᱤᱱ ᱢᱟᱹᱭᱡᱩ ᱫᱚᱠᱤᱱ ᱪᱤᱠᱟᱹᱭᱮᱱᱟ, ᱦᱮᱸ? ᱡᱟᱣ ᱢᱟ ᱵᱮᱥ ᱜᱮᱠᱤᱱ ᱛᱟᱦᱮᱸ ᱞᱮᱱ ᱫᱚ, ᱟᱨ ᱛᱮᱦᱮᱧ ᱵᱤᱫᱟᱹᱞ ᱛᱮ ᱠᱷᱟᱱ ᱠᱤᱱ ᱪᱤᱠᱟᱹᱭᱮᱱᱟ? ᱫᱟᱜ ᱤᱧ ᱠᱚᱭ ᱠᱮᱫ ᱠᱷᱟᱱ ᱢᱤᱫ ᱛᱮᱠᱤᱱ ᱟᱹᱜᱩ ᱠᱮᱜᱼᱟ ᱟᱨ ᱤᱫᱤ ᱨᱩᱣᱟᱹᱲ ᱠᱟᱜ ᱠᱤᱱ ᱵᱟᱱᱟ ᱦᱚᱲ ᱠᱤᱱ ᱤᱫᱤ ᱠᱮᱜᱼᱟ᱾ ᱭᱟ, ᱤᱧᱟᱜ ᱫᱟᱜ ᱛᱮᱛᱟᱝ ᱫᱚᱠᱤᱱ ᱵᱩᱡᱷᱟᱹᱣ ᱞᱮᱜᱼᱟ ᱥᱮ ᱵᱟᱝ ᱱᱩᱠᱤᱱ ᱫᱚ, ᱦᱮᱸ? ᱴᱮᱱᱥᱚᱱ ᱜᱮᱢ ᱵᱩᱡᱷᱟᱹᱣᱟ᱾ ᱦᱟᱯᱮ, ᱤᱧ ᱛᱮᱜᱮᱧ ᱧᱩᱣᱟᱱ ᱜᱮ᱾ ᱮ ᱜᱚ, ᱭᱟ, ᱛᱤᱨᱮᱢ ᱛᱩᱯᱩᱱᱟ ᱱᱟᱦᱟᱜ? ᱛᱩᱯᱩᱱᱟᱹᱧ ᱱᱟᱦᱟᱜ᱾ ᱟᱫᱚ ᱪᱮᱫ ᱤᱧ ᱞᱟᱹᱭᱟ ᱢᱟᱥᱮ, ᱱᱚᱜᱼᱚ ᱱᱚᱣᱟ ᱥᱟᱯᱷᱟ ᱜᱚᱫ ᱠᱟᱜ ᱢᱮᱥᱮ, ᱫᱷᱤᱱᱟᱹᱝ ᱱᱟᱦᱟᱜ ᱵᱟᱡᱟᱨ ᱥᱮᱱ ᱞᱮ ᱪᱟᱞᱟᱜᱼᱟ᱾ ᱵᱟᱡᱟᱨ ᱥᱮᱱ ᱵᱟ? ᱦᱳᱭ᱾ ᱦᱳᱭ, ᱴᱷᱤᱠ ᱜᱮᱭᱟ, ᱛᱚᱵᱮ ᱚᱸᱰᱮ ᱫᱚᱦᱚ ᱠᱟᱜ ᱢᱮ᱾ ᱦᱳᱭ᱾ ᱥᱟᱯᱷᱟ ᱠᱟᱜ ᱢᱮ ᱱᱟᱦᱟᱜ, ᱦᱳᱭ᱾ ᱦᱮᱸ, ᱦᱮᱸ᱾ ᱤᱧ ᱡᱮᱢᱛᱤ ᱚᱱᱛᱮ ᱠᱷᱚᱱ ᱛᱩᱯᱩ ᱛᱚᱨᱟ ᱤᱧ ᱱᱟᱦᱟᱜ ᱨᱩᱣᱟᱹᱲ ᱥᱚᱢᱚᱭ, ᱟᱢ ᱤᱱᱟᱹ ᱛᱮ ᱨᱚᱦᱚᱲ ᱦᱟᱛᱟᱲᱚᱜ ᱢᱮ ᱡᱮᱢᱛᱤ᱾ ᱴᱷᱤᱠ ᱜᱮᱭᱟ᱾ ᱮ ᱢᱟᱹᱭ, ᱦᱟᱯᱮ ᱛᱤᱸᱜᱩ ᱞᱮᱱ ᱢᱮᱥᱮ᱾ ᱪᱮᱫ ᱫᱚ? ᱪᱮᱫ ᱵᱟ? ᱦᱳᱭ? ᱮᱨᱟ, ᱚᱱᱟ ᱞᱩᱜᱽᱲᱤ ᱥᱟᱯᱷᱟ ᱟᱹᱜᱩ ᱠᱟᱜ ᱛᱟᱭ ᱢᱮᱥᱮ᱾ ᱟᱢ ᱫᱚ? ᱮᱨᱟ, ᱤᱧ ᱫᱚ ᱵᱟᱢ ᱧᱮᱞᱤᱧ ᱠᱟᱱᱟ, ᱪᱮᱫ ᱤᱧ ᱪᱤᱠᱟᱹᱭᱮᱫᱼᱟ? ᱤᱧ ᱫᱚ ᱞᱩᱜᱽᱲᱤ ᱠᱚ ᱵᱟᱹᱧ ᱥᱟᱯᱷᱟ ᱫᱟᱲᱮᱭᱟᱜ ᱛᱟᱭᱟ᱾ ᱵᱟᱢ ᱥᱟᱯᱷᱟ ᱫᱟᱲᱮᱭᱟᱜ ᱛᱟᱭᱟ? ᱦᱚᱸ᱾ ᱪᱮᱫ ᱠᱷᱟᱹᱛᱤᱨ ᱵᱟᱢ ᱥᱟᱯᱷᱟ ᱫᱟᱲᱮᱭᱟᱜ ᱛᱟᱭᱟ? ᱮᱱᱟ ᱟᱢ ᱜᱮᱛᱚ ᱟᱹᱰᱤ ᱡᱳᱨᱮᱢ ᱞᱟᱹᱭᱟ, ᱟᱢᱤᱡ ᱦᱚᱲ ᱠᱟᱱᱟᱭ, ᱟᱢ ᱥᱟᱯᱷᱟ ᱦᱩᱭᱩᱜ ᱛᱟᱢᱟ᱾ ᱥᱟᱯᱷᱟᱭ ᱛᱟᱭ ᱢᱮ᱾ ᱤᱧ ᱫᱚ ᱵᱟᱝ ᱜᱮᱭᱟ, ᱠᱟᱱᱟ, ᱤᱧ ᱫᱚ ᱵᱟᱹᱧ ᱥᱟᱯᱷᱟᱭ ᱛᱟᱭᱟ, ᱟᱢ ᱜᱮ ᱥᱟᱯᱷᱟᱭ ᱛᱟᱭ ᱢᱮ᱾ ᱮᱱᱟ, ᱪᱮᱫ ᱠᱷᱟᱹᱛᱤᱨ ᱵᱟᱢ ᱥᱟᱯᱷᱟᱭ ᱛᱟᱭᱟ? ᱤᱧᱤᱧ ᱞᱟᱹᱭ ᱜᱚᱫ ᱛᱟᱭᱟ, ᱟᱢ ᱫᱚ ᱟᱢᱤᱡ ᱫᱚ ᱵᱟᱢ ᱞᱟᱹᱭᱟ ᱵᱟ? ᱟᱢ ᱫᱚ ᱵᱟᱢ ᱞᱟᱹᱭᱟ᱾ ᱤᱧ ᱞᱟᱹᱭ, ᱟᱢᱤᱡ ᱮᱢ ᱞᱟᱹᱭᱟ, ᱟᱢ ᱥᱟᱯᱷᱟᱭ ᱛᱟᱭ ᱢᱮ ᱞᱚᱜᱚᱱ᱾ ᱵᱟᱝ, ᱟᱢ ᱥᱟᱯᱷᱟᱭ ᱛᱟᱭ ᱢᱮ ᱞᱚᱜᱚᱱ᱾ ᱮᱱᱟ, ᱱᱮ ᱥᱟᱯᱷᱟᱭ ᱛᱟᱭ ᱢᱮ᱾ ᱤᱧ ᱞᱟᱹᱭᱟᱢ ᱠᱟᱱᱟ, ᱟᱢ ᱜᱮ ᱥᱟᱯᱷᱟᱭ ᱛᱟᱭ ᱢᱮ᱾ ᱤᱧ ᱫᱚ ᱪᱮᱫ ᱤᱧ ᱥᱟᱯᱷᱟᱭ ᱛᱟᱭ ᱱᱟ? ᱟᱢ ᱥᱟᱯᱷᱟᱭ ᱛᱟᱭ ᱢᱮ᱾ ᱰᱟᱹᱝᱨᱤ ᱥᱟᱹᱲᱤ ᱤᱧ ᱞᱟᱹᱭᱟᱢ ᱠᱟᱱᱟ, ᱤᱧ ᱫᱚ ᱵᱟᱹᱧ ᱥᱟᱯᱷᱟ ᱫᱟᱲᱮᱭᱟᱜ ᱛᱟᱭᱟ ᱥᱮ᱾ ᱵᱟᱭ ᱥᱟᱯᱷᱟ ᱫᱟᱲᱮᱭᱟᱜ ᱛᱟᱭ ᱛᱮᱦᱚᱸ ᱫᱟᱹᱲ ᱟᱹᱜᱩ ᱠᱟᱜ ᱢᱮ, ᱦᱤᱨᱳ ᱠᱚ ᱛᱤᱱᱟᱹᱜ ᱚᱱᱟ ᱠᱷᱟᱹᱛᱤᱨ ᱵᱟᱭ ᱰᱟᱹᱝᱨᱤ ᱥᱟᱹᱲᱤ᱾ ᱤᱧ ᱱᱟᱦᱟᱜ ᱞᱟᱹᱭᱟᱢ ᱠᱟᱱᱟ, ᱵᱟᱹᱧ ᱥᱟᱯᱷᱟ ᱛᱟᱭᱟ᱾ ᱟᱢ ᱞᱟᱹᱭ ᱫᱚ ᱡᱟᱦᱟᱱᱟᱜ ᱫᱚ ᱱᱟᱦᱟᱜ ᱟᱢᱮᱢ ᱟᱹᱜᱩ ᱟᱢ ᱫᱚ ᱵᱟᱢ ᱞᱟᱹᱭ ᱛᱟᱦᱮᱸ ᱠᱟᱱᱟ᱾ ᱦᱮᱸ, ᱟᱢ ᱫᱚ ᱵᱟᱢ ᱞᱟᱹᱭᱮᱜᱼᱟ, ᱟᱢ ᱫᱚ ᱵᱟᱢ ᱟᱢ ᱦᱚᱸᱛᱚᱢ ᱞᱟᱹᱭ ᱠᱮᱫ ᱛᱟᱭ ᱢᱮ᱾ ᱟᱡᱟᱜ ᱥᱟᱯᱷᱟᱭ ᱠᱷᱟᱹᱛᱤᱨ ᱫᱟᱹᱲ ᱟᱹᱜᱩ ᱟᱠᱟᱫ ᱫᱚ ᱵᱟᱝ ᱥᱟᱯᱷᱟᱭ ᱠᱟᱱᱟ᱾ ᱟᱨ ᱱᱚᱣᱟ ᱫᱚ ᱪᱮᱫ ᱱᱟᱜ? ᱦᱟᱱᱮ ᱥᱟᱯᱷᱟᱭ ᱛᱟᱭ ᱢᱮ ᱞᱚᱜᱚᱱ᱾ ᱞᱟᱹᱭᱟᱢ ᱠᱟᱹᱱᱟᱹᱧ, ᱟᱢ ᱜᱮ ᱥᱟᱯᱷᱟᱭ ᱛᱟᱭ ᱢᱮ᱾ ᱮᱭᱟ, ᱤᱧ ᱫᱚ ᱪᱮᱫ ᱤᱧ ᱥᱟᱯᱷᱟᱭᱟ? ᱥᱟᱯᱷᱟᱭ ᱛᱟᱭ ᱢᱮ, ᱚᱱᱟ ᱠᱷᱟᱹᱛᱤᱨ ᱫᱟᱹᱲ ᱦᱮᱡ ᱟᱠᱟᱱ ᱫᱚ᱾ ᱵᱟᱢ ᱵᱩᱡᱷᱟᱹᱣ ᱫᱟᱲᱮᱭᱟᱜ ᱠᱟᱱᱟ, ᱵᱟᱢ ᱫᱟᱹᱲ ᱦᱮᱡ ᱟᱠᱟᱱᱟ, ᱚᱱᱟ ᱠᱷᱟᱹᱛᱤᱨ ᱦᱟᱱᱟ ᱥᱟᱯᱷᱟᱭ ᱢᱮ᱾ ᱮᱭᱟ, ᱤᱧ ᱫᱚ ᱢᱟᱲᱟᱝ ᱨᱮ ᱦᱮᱡ ᱟᱠᱟᱱᱟ, ᱚᱱᱟ ᱠᱷᱟᱹᱛᱤᱨ ᱥᱟᱯᱷᱟ ᱠᱷᱟᱹᱛᱤᱨ ᱯᱟᱨᱟ ᱨᱮ᱾ ᱥᱟᱯᱷᱟ, ᱥᱟᱯᱷᱟ᱾ ᱢᱟ, ᱡᱟᱦᱟᱸ ᱮᱱᱟ ᱡᱚᱸᱫᱽᱨᱟ ᱪᱟᱵᱟ ᱠᱮᱫ ᱛᱟᱭ ᱫᱚ, ᱦᱮᱸ᱾ ᱟᱢᱮᱢ ᱥᱟᱯᱷᱟᱭ ᱫᱚ? ᱤᱧ ᱥᱟᱯᱷᱟᱭ, ᱩᱱᱤ ᱰᱟᱹᱝᱨᱤ ᱥᱟᱹᱲᱤ ᱢᱟᱹᱭᱡᱩ ᱡᱚᱸᱫᱽᱨᱟ ᱦᱚᱴᱚ ᱠᱟᱜ ᱛᱮ, ᱦᱮᱸ, ᱞᱮᱵᱮᱫ ᱞᱟᱯᱟ ᱞᱩᱯᱩ ᱦᱚᱴᱚ ᱠᱟᱜ ᱛᱮ ᱟᱨᱦᱚᱸ ᱵᱟᱹᱜᱤ ᱦᱚᱴᱚᱣᱟᱜ ᱱᱟ᱾ ᱤᱧ ᱠᱚᱫᱚ ᱱᱟ ᱵᱟᱹᱧ ᱥᱟᱯᱷᱟᱭ ᱛᱟᱭᱟ, ᱛᱟᱦᱮᱸ ᱞᱮᱱ ᱜᱮ, ᱧᱮᱞ ᱞᱮᱜᱮ᱾ ᱟᱡ ᱮ ᱞᱮᱵᱮᱫ ᱡᱚᱸᱫᱽᱨᱟᱭᱟ, ᱤᱧ ᱥᱟᱯᱷᱟᱭᱟ᱾ ᱵᱟᱝ, ᱟᱹᱰᱤ ᱵᱟᱹᱧ ᱚᱠᱟᱛᱮᱢ ᱪᱟᱞᱟᱣ ᱮᱱᱟ? ᱚᱲᱟᱜ ᱵᱷᱤᱛᱤᱨ ᱨᱮ ᱚᱱᱟ ᱠᱟᱱᱟ᱾ ᱭᱟ, ᱭᱟ, ᱩᱱᱤ ᱢᱟᱧ ᱞᱟᱹᱭ ᱟᱫᱮ ᱫᱚ ᱥᱟᱯᱷᱟ ᱠᱟᱜ ᱛᱤᱧ ᱢᱮ, ᱵᱟᱡᱟᱨ ᱥᱮᱱ ᱤᱧ ᱪᱟᱞᱟᱜᱼᱟ᱾ ᱟᱨ ᱱᱩᱭ ᱫᱚ ᱱᱚᱣᱟ ᱫᱚ ᱪᱤᱠᱟᱹ ᱠᱮᱫ ᱛᱤᱧᱟ ᱠᱤᱱ ᱢᱟᱥᱮ? ᱭᱟ ᱢᱟ, ᱟᱫᱚ ᱪᱮᱫ ᱦᱚᱨᱚᱜ ᱠᱟᱛᱮ ᱵᱟᱡᱟᱨ ᱫᱚᱧ ᱪᱟᱞᱟᱜᱼᱟ? ᱟᱹᱰᱤ ᱪᱤᱱᱛᱟᱹ ᱜᱮᱢ ᱵᱩᱡᱷᱟᱹᱣᱟ᱾ ᱤᱧ ᱛᱟᱹᱱᱤᱡ ᱛᱮᱦᱚᱸ ᱵᱟᱹᱧ ᱥᱟᱯᱷᱟ ᱞᱮᱜᱼᱟ, ᱤᱧ ᱛᱟᱹᱱᱤᱡ ᱛᱤᱧ ᱥᱟᱯᱷᱟ ᱞᱮᱠᱷᱟᱱ ᱱᱤᱛᱚᱜ ᱨᱚᱦᱚᱲ ᱠᱚᱜᱼᱟ ᱦᱩᱱᱟᱹᱝ, ᱵᱟᱡᱟᱨ ᱥᱮᱱ ᱪᱟᱞᱟᱣ ᱦᱩᱭ ᱠᱚᱜᱼᱟ᱾ ᱢᱮᱱᱠᱷᱟᱱ ᱱᱚᱣᱟ ᱢᱟᱭᱟ ᱥᱟᱯᱷᱟ ᱵᱚᱫᱚᱞ ᱛᱮ ᱟᱨᱦᱚᱸ ᱛᱟᱹᱦᱩ ᱠᱤᱱ ᱡᱚᱸᱫᱽᱨᱟ ᱠᱮᱜᱼᱟ᱾ ᱪᱮᱫ ᱞᱮᱠᱟ ᱛᱟᱦᱮᱸ ᱠᱟᱱᱟ ᱤᱱᱠᱟᱹ ᱠᱟᱛᱮ ᱜᱤᱧ ᱦᱚᱨᱚᱜ ᱤᱫᱤ ᱞᱮᱠᱷᱟᱱ ᱟᱨᱦᱚᱸ ᱜᱟᱱ ᱠᱚᱜᱼᱟ᱾ ᱚᱱᱟ ᱠᱷᱚᱱ ᱢᱟ ᱛᱟᱹᱦᱩ ᱟᱨᱦᱚᱸ ᱱᱟᱜ ᱠᱤᱱ ᱞᱟᱯᱟᱜ ᱞᱩᱸᱰᱟᱹ ᱪᱟᱵᱟ ᱠᱮᱜᱼᱟ᱾ ᱳᱦᱳ, ᱭᱟ ᱵᱷᱤᱢᱚ ᱫᱟ, ᱛᱚᱵᱮ ᱚᱱᱠᱟᱱ ᱠᱟᱛᱷᱟ ᱵᱟ? ᱦᱳᱭ ᱯᱟᱨᱟᱭᱟ ᱥᱩᱵᱚᱞ, ᱭᱟ ᱚᱠᱟ ᱞᱮᱠᱟ ᱠᱚᱥᱴᱚ ᱤᱧ ᱧᱟᱢᱮᱜᱼᱟ, ᱚᱱᱟ ᱫᱚ ᱯᱟᱞᱮᱭᱟ ᱱᱚᱣᱟ ᱟᱹᱛᱩ ᱴᱚᱞᱟ ᱠᱚᱨᱮ ᱫᱚ ᱚᱱᱠᱟ ᱫᱚ ᱚᱠᱚᱭ ᱦᱚᱸ ᱵᱟᱠᱚ ᱦᱟᱨᱠᱮᱛᱚᱜ ᱠᱟᱱᱟ᱾ ᱮ ᱵᱷᱤᱢᱚ ᱫᱟ᱾ ᱚᱱᱟᱛᱤᱧ ᱢᱮᱱᱮᱜᱼᱟ, ᱵᱟᱦᱨᱮ ᱫᱤᱥᱚᱢ ᱡᱟᱦᱟᱸ ᱞᱮᱠᱟᱱ ᱠᱟᱹᱢᱤ ᱠᱚ ᱦᱩᱭᱮᱱ, ᱡᱟᱦᱟᱸ ᱛᱤᱱᱟᱹᱜ ᱟᱸᱴ ᱠᱟᱹᱢᱤ ᱜᱮ ᱦᱩᱭᱮᱱ, ᱪᱟᱞᱟᱜ ᱟᱹᱧ ᱭᱟ, ᱚᱱᱛᱮ ᱥᱟᱦᱟᱨ ᱨᱮᱜᱤᱧ ᱛᱟᱦᱮᱸ ᱠᱚᱜᱼᱟ᱾ ᱚᱱᱛᱮ ᱨᱮ ᱵᱚᱨᱚᱝ ᱥᱟᱨᱟ ᱡᱤᱵᱚᱱᱤᱧ ᱛᱟᱦᱮᱱᱟ, ᱮᱱᱨᱮᱦᱚᱸ ᱚᱲᱟᱜ ᱠᱚᱫᱚ ᱟᱫᱚ ᱵᱟᱹᱧ ᱨᱩᱣᱟᱹᱲ ᱵᱟᱲᱟᱜᱼᱟ, ᱡᱟᱦᱟᱸᱭᱮᱱ ᱜᱮᱠᱤᱱ ᱩᱱᱠᱤᱱ ᱫᱚ᱾ ᱭᱟ ᱢᱟ, ᱮᱴᱟᱜ ᱞᱮᱠᱟᱱ ᱠᱟᱛᱷᱟᱢ ᱞᱟᱹᱭ ᱤᱫᱤᱭᱮᱫ ᱫᱚ ᱵᱷᱤᱢᱚ ᱫᱟ᱾ ᱭᱟ, ᱵᱟᱨᱭᱟ ᱵᱟᱨᱭᱟ ᱵᱟᱹᱦᱩᱢ ᱵᱟᱹᱜᱤ ᱦᱚᱴᱚ ᱟᱹᱠᱤᱱᱟ᱾ ᱟᱫᱚ ᱛᱟᱦᱮᱸ ᱠᱟᱛᱮ ᱦᱚᱸ ᱛᱤᱱᱟᱹᱜ ᱥᱟᱱᱛᱤ ᱨᱤᱧ ᱛᱟᱦᱮᱱ ᱛᱮ? ᱚᱱᱟ ᱢᱟ ᱠᱟᱛᱷᱟ ᱠᱟᱱ ᱜᱮᱭᱟ᱾ ᱚᱱᱛᱮ ᱨᱮ ᱡᱚᱢᱟᱹᱧ ᱧᱩᱭᱟᱹᱧ, ᱡᱟᱦᱟᱸ ᱛᱤᱱᱟᱹᱜ ᱦᱟᱨᱠᱮᱛ ᱠᱟᱹᱢᱤ ᱜᱮ ᱦᱩᱭᱮᱱ, ᱚᱱᱛᱮ ᱨᱤᱧ ᱠᱟᱹᱢᱤᱭᱟ᱾ ᱚᱱᱛᱮ ᱨᱮᱢ ᱠᱟᱹᱢᱤᱭᱟ ᱵᱟ? ᱦᱚᱸ᱾ ᱤᱧ ᱫᱩᱧ ᱞᱟᱹᱭᱮᱫ ᱛᱟᱦᱮᱸᱱ, ᱵᱟᱨᱭᱟ ᱵᱟᱨᱭᱟ ᱵᱟᱹᱦᱩ ᱛᱟᱢ, ᱛᱤᱱᱟᱹᱜ ᱱᱟᱯᱟᱭ ᱢᱚᱞᱚᱝ ᱛᱟᱢ᱾ ᱭᱟ, ᱟᱢ ᱦᱚᱸ ᱟᱹᱰᱤ ᱠᱚᱥᱴᱚ ᱨᱮ ᱢᱮᱱᱟᱜ ᱢᱮ ᱫᱚ ᱵᱟ? ᱟᱫᱚᱢ ᱪᱟᱞᱟᱜ ᱜᱮᱭᱟ ᱵᱟ? ᱪᱟᱞᱟᱜ ᱟᱹᱧ᱾ ᱟᱪᱪᱷᱟ, ᱴᱷᱤᱠ ᱜᱮᱭᱟ ᱛᱚᱵᱮ᱾ ᱡᱩᱫᱤ ᱜᱟᱯᱟ ᱦᱚᱸᱯᱮ ᱪᱟᱞᱟᱜᱼᱟ ᱥᱮ, ᱜᱟᱯᱟ ᱦᱚᱸᱧ ᱩᱰᱩᱠᱚᱜᱼᱟ ᱤᱧ ᱫᱚ᱾ ᱭᱟ, ᱵᱟᱝᱟ, ᱩᱱᱟᱹᱜ ᱞᱚᱜᱚᱱ ᱫᱚ ᱱᱟᱦᱟᱜ ᱵᱟᱝᱟ, ᱵᱟᱲᱟᱭ ᱠᱮᱜᱼᱟᱢ᱾ ᱦᱮᱞᱳ, ᱮ ᱥᱚᱵᱟᱱ, ᱤᱭᱟ, ᱟᱨ ᱢᱤᱫ ᱦᱚᱲᱭᱟ ᱚᱰᱚᱠ ᱮᱱᱟᱭᱟ, ᱟᱨ ᱢᱤᱫᱴᱟᱝ ᱮᱠᱥᱴᱨᱟ ᱴᱤᱠᱚᱴ ᱛᱚᱨᱟᱭ ᱛᱟᱵᱚᱱ ᱢᱮ᱾ ᱦᱳᱭ ᱛᱚᱵᱮ᱾ ᱦᱳᱭ, ᱴᱷᱤᱠ ᱜᱮᱭᱟ, ᱴᱤᱠᱚᱴ ᱠᱚᱱᱯᱷᱟᱨᱢ ᱞᱮᱱᱠᱷᱟᱱ ᱦᱟᱸᱜ ᱞᱟᱹᱭ ᱢᱮ᱾ ᱱᱩᱭ ᱫᱚ ᱜᱟᱯᱟ ᱨᱮᱦᱚᱸᱭ ᱞᱟᱹᱭ ᱠᱮᱫᱮᱭᱟ, ᱜᱟᱯᱟ ᱨᱮᱦᱚᱸᱭ ᱪᱟᱞᱟᱜᱼᱟ, ᱛᱮᱦᱮᱧ ᱨᱮᱦᱚᱸᱭ ᱪᱟᱞᱟᱜᱼᱟ᱾ ᱚᱱᱟ ᱠᱷᱟᱹᱛᱤᱨ ᱟᱫᱚᱧ ᱢᱮᱱᱮᱫᱼᱟ, ᱴᱤᱠᱚᱴ ᱠᱚᱱᱯᱷᱟᱨᱢ ᱞᱮᱱᱠᱷᱟᱱ ᱞᱟᱹᱭᱟᱹᱧ ᱢᱮ ᱦᱟᱸᱜ, ᱟᱫᱚᱧ ᱞᱟᱹᱭᱟᱭᱟ ᱱᱩᱭ ᱨᱮᱰᱤᱜᱼᱟ᱾ ᱦᱳᱭ ᱛᱚᱵᱮ, ᱟᱪᱪᱷᱟ, ᱴᱷᱤᱠ ᱜᱮᱭᱟ᱾ ᱮ ᱥᱩᱵᱚᱞ᱾ ᱮ ᱵᱤᱢᱚᱫᱟ, ᱦᱳᱭ, ᱚᱱᱮ ᱚᱱᱠᱟ᱾ ᱟᱨ ᱢᱤᱫᱴᱟᱝ ᱠᱟᱛᱷᱟ ᱪᱮᱫ ᱢᱟᱥᱮ? ᱪᱮᱫ ᱭᱟ? ᱱᱚᱜᱼᱚᱭ ᱡᱮ ᱤᱧ ᱪᱟᱞᱟᱜ ᱠᱟᱱᱟ, ᱦᱮᱸ᱾ ᱱᱚᱣᱟ ᱠᱟᱛᱷᱟ ᱫᱚ ᱡᱮᱢᱚᱱ ᱵᱟᱹᱦᱩ ᱛᱤᱠᱤᱱ ᱫᱚ ᱟᱞᱚᱢ ᱞᱟᱹᱭ ᱟᱹᱠᱤᱱᱟ᱾